ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱡᱟᱣᱟ ᱠᱟᱨᱟᱢ ᱥᱮᱨᱮᱧ᱾ ᱥᱮᱨᱮᱧ ᱨᱮᱫᱚ ᱜᱳᱞᱟᱯᱤ ᱦᱟᱸᱥᱫᱟ ᱟᱨ ᱥᱚᱨᱳᱡᱽᱢᱩᱱᱤ ᱴᱩᱰᱩ᱾ ᱵᱩᱨᱩ᱾ ᱟᱠᱷᱲᱟ ᱨᱮᱞᱤᱧ ᱫᱚᱦᱚ ᱠᱮᱫᱟ᱾ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱡᱟᱣᱟ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱦᱟᱸᱥᱫᱟ ᱟᱨ ᱥᱚᱨᱳᱡᱽᱢᱩᱱᱤ ᱴᱩᱰᱩ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱥᱮᱨᱮᱧ, ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱟᱨ ᱟᱸᱡᱚᱢᱚᱜᱼᱟ ᱨᱩᱯᱪᱟᱸᱫᱽ ᱦᱟᱸᱥᱫᱟ ᱵᱟᱵᱚᱫ ᱛᱮ ᱛᱷᱩᱛᱤ, ᱛᱷᱩᱛᱤᱭᱟᱭ ᱚᱱᱚᱞ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚ ᱚᱢᱚᱨᱤᱠᱟᱱᱛᱚ ᱢᱩᱨᱢᱩ᱾ ᱢᱤᱫ ᱧᱩᱢᱟᱱᱤᱡ ᱥᱤᱞᱯᱚ ᱜᱳᱥᱴᱤ ᱵᱤᱨᱩᱫᱷ ᱛᱮ ᱪᱩᱯᱩᱫ ᱠᱟᱹᱣᱰᱤ ᱞᱟᱹᱭᱛᱮ ᱞᱟᱹᱞᱤᱥ ᱦᱟᱞᱚᱜ ᱡᱩᱫᱟᱹ ᱡᱩᱫᱟᱹ ᱞᱮᱠᱟᱱ ᱞᱟᱹᱞᱤᱥ ᱟᱛᱮᱫ ᱵᱤᱨᱳᱫᱷᱤ ᱠᱚᱣᱟᱜ ᱜᱩᱞᱢᱟᱞ ᱠᱷᱟᱹᱛᱤᱨᱟᱜ ᱛᱮᱦᱮᱧ ᱞᱮᱠᱟ ᱛᱷᱩᱠᱟᱹᱢ ᱫᱚᱦᱚᱭᱮᱱᱟ ᱥᱚᱝᱥᱚᱫ ᱨᱮᱭᱟᱜ ᱵᱟᱱᱟᱨ ᱠᱟᱸᱫᱷᱟ ᱨᱮᱭᱟᱜ ᱫᱩᱯᱲᱩᱵ᱾ ᱛᱮᱦᱮᱧ ᱫᱩᱯᱲᱩᱵ ᱮᱛᱚᱦᱚᱵᱚᱜ ᱛᱟᱭᱚᱢ ᱠᱚᱝᱜᱨᱮᱥ, ᱥᱚᱢᱟᱡᱽᱵᱟᱫᱤ ᱯᱟᱨᱴᱤ, ᱰᱤᱮᱢᱠᱮ ᱦᱟᱞᱚᱜ ᱮᱴᱟᱜ ᱵᱤᱨᱳᱫᱷᱤ ᱫᱚᱞ ᱠᱚᱣᱟᱜ ᱯᱨᱚᱛᱤᱵᱟᱫ ᱟᱨ ᱜᱳᱞᱢᱟᱞ ᱮᱦᱚᱵ ᱞᱮᱱᱟ᱾ ᱯᱳᱭᱞᱳ ᱨᱮ ᱛᱷᱩᱠᱟᱹᱢ ᱫᱚᱦᱚ ᱛᱟᱭᱚᱢ ᱛᱤᱠᱤᱱ 12 ᱵᱟᱡᱟᱜ ᱚᱠᱛᱚ ᱯᱚᱱᱚᱥᱚᱵᱷᱟ ᱨᱮ ᱫᱩᱯᱲᱩᱵ ᱮᱦᱚᱵ ᱞᱮᱱ ᱨᱮᱦᱚᱸ ᱠᱚᱝᱜᱨᱮᱥ, ᱰᱤᱮᱢᱠᱮ, ᱛᱨᱤᱱᱚᱢᱩᱞ, ᱥᱚᱢᱟᱡᱽᱵᱟᱫᱤ ᱯᱟᱨᱴᱤ, ᱟᱢ ᱟᱫᱢᱤ ᱯᱟᱨᱴᱤ ᱥᱟᱶᱛᱮ ᱠᱚᱭᱮᱠ ᱜᱟᱛᱟᱠ ᱫᱚᱞ ᱟᱯᱱᱟᱨᱟᱜ ᱤᱥᱩ ᱞᱟᱹᱭᱛᱮ ᱫᱮᱵᱟᱥᱤᱥ ᱨᱟᱭ ᱪᱳᱣᱫᱷᱩᱨᱤᱭᱟᱜ ᱵᱮᱧᱪ ᱱᱚᱣᱟ ᱞᱟᱹᱭᱛᱮ ᱦᱟᱛᱟᱣ ᱟᱠᱟᱱ ᱥᱚᱨᱠᱟᱨᱟᱜ ᱯᱟᱹᱣᱲᱤ ᱞᱟᱹᱭᱛᱮ ᱠᱩᱥᱤ ᱠᱤᱱ ᱥᱚᱫᱚᱨ ᱟᱠᱟᱫᱟ᱾ ᱚᱱᱟ ᱥᱟᱶ ᱥᱟᱶᱛᱮ ᱫᱤᱥᱩᱣᱟᱹ ᱠᱚᱣᱟᱜ ᱫᱳᱜ ᱫᱟᱨᱟᱢ ᱥᱟᱶᱛᱮ ᱥᱚᱢᱯᱚᱛᱛᱤ ᱨᱩᱠᱷᱤᱭᱟᱹ ᱨᱮ ᱞᱟᱹᱜᱤᱢᱟᱱᱟᱜ ᱵᱮᱵᱚᱥᱛᱷᱟ ᱦᱟᱛᱟᱣ ᱞᱟᱹᱜᱤᱫ ᱱᱤᱨᱫᱮᱥ ᱮ ᱮᱢ ᱟᱠᱟᱫᱟ᱾ ᱚᱱᱟ ᱢᱟᱲᱟᱝ ᱦᱚᱞᱟ ᱤᱥᱠᱚᱱ ᱱᱤଷᱮᱫ ᱞᱟᱹᱭᱛᱮ ᱢᱤᱫ ᱱᱮᱦᱚᱨ ᱨᱮᱭᱟᱜ ᱥᱩᱱᱟᱱᱤ ᱨᱮ ᱥᱚᱨᱠᱟᱨ ᱚᱵᱚᱥᱛᱷᱟᱱ ᱵᱟᱲᱟᱭ ᱞᱟᱹᱜᱤᱫ ᱮ ᱠᱷᱚᱡᱽ ᱞᱮᱱᱟ ᱦᱟᱭᱠᱳᱨᱴ᱾ ᱱᱚᱛᱮ ᱵᱟᱝᱞᱟᱫᱮᱥ ᱨᱮᱱ ᱞᱮᱠᱷᱟ ᱠᱚᱢ ᱜᱟᱛᱟᱠ ᱦᱤᱱᱫᱩ ᱡᱟᱹᱛ ᱠᱚ ᱪᱮᱛᱟᱱ ᱥᱟᱥᱮᱛ ᱱᱟᱦᱟᱪᱟᱨ ᱨᱮᱭᱟᱜ ᱯᱨᱚᱛᱤᱵᱟᱫ ᱥᱟᱶᱛᱮ ᱪᱤᱱᱢᱚᱭ ᱠᱨᱤᱥᱱᱚ ᱯᱨᱚᱵᱷᱩ ᱨᱟᱲᱟ ᱫᱳᱜᱮ ᱞᱟᱹᱜᱤᱫ ᱵᱚᱝᱜᱤᱭᱚ ᱦᱤᱱᱫᱩ ᱡᱟᱜᱚᱨᱚᱱ ᱢᱚᱧᱪᱚ ᱟᱜ ᱢᱤᱪᱷᱤᱞ ᱞᱟᱹᱭᱛᱮ ᱦᱩᱞᱢᱟᱞ ᱥᱤᱨᱡᱟᱹᱣ ᱞᱮᱱᱟ᱾ ᱥᱤᱭᱟᱞᱫᱟᱦ ᱠᱷᱚᱱᱟᱜ ᱵᱟᱝᱞᱟᱫᱮᱥ ᱦᱟᱭ ᱠᱚᱢᱤᱥᱚᱱ ᱦᱟᱹᱵᱤᱡ ᱚᱱᱟ ᱢᱤᱪᱷᱤᱞ ᱪᱟᱞᱟᱜ ᱨᱮᱭᱟᱜ ᱠᱟᱛᱷᱟ ᱛᱟᱦᱮᱸ ᱠᱟᱱ ᱨᱮᱦᱚᱸ ᱵᱮᱜᱽ ᱵᱟᱜᱟᱱ ᱴᱷᱮᱱ ᱵᱮᱨᱤᱠᱮᱰ ᱟᱨ ᱩᱱᱠᱩᱣᱟᱜ ᱛᱟᱲᱟᱢ ᱰᱟᱦᱟᱨ ᱠᱚ ᱟᱴᱚᱠ ᱠᱟᱫᱟ ᱯᱩᱞᱤᱥ᱾ ᱵᱮᱨᱤᱠᱮᱰ ᱨᱟᱹᱯᱩᱫ ᱠᱟᱛᱮ ᱢᱟᱲᱟᱝ ᱠᱚ ᱨᱮᱭᱟᱜ ᱠᱚ ᱠᱩᱨᱩᱢᱩᱴᱩ ᱞᱮᱫ ᱠᱷᱟᱱ ᱢᱚᱧᱪᱚ ᱨᱮᱱ ᱥᱚᱦᱮᱫ ᱠᱚ ᱥᱟᱶᱛᱮ ᱨᱮᱜᱮᱲ ᱡᱷᱮᱜᱮᱲ ᱛᱮ ᱵᱚᱦᱚᱜ ᱯᱷᱚᱨᱚᱧ ᱛᱟᱭᱟ ᱢᱤᱫ ᱯᱩᱞᱤᱥᱟᱜ᱾ ᱵᱤᱡᱮᱯᱤ ᱞᱤᱰᱟᱨ ᱥᱚᱡᱚᱞ ᱜᱷᱳᱥ, ᱛᱟᱯᱚᱥ ᱨᱟᱭ ᱮᱢᱟᱱ ᱠᱚ ᱚᱱᱟ ᱢᱤᱪᱷᱤᱞ ᱨᱮᱠᱚ ᱥᱮᱞᱮᱫ ᱞᱮᱱᱟ᱾ ᱣᱟᱠᱚᱯ ᱥᱩᱫᱷᱟᱹᱨ ᱟᱱᱟᱜ ᱵᱤᱞ ᱥᱚᱝᱥᱚᱫ ᱨᱮ ᱨᱟᱠᱟᱵ ᱢᱟᱲᱟᱝ ᱠᱮᱱᱫᱨᱚ ᱥᱚᱨᱠᱟᱨ ᱯᱚᱱᱚᱛ ᱥᱟᱶᱛᱮ ᱡᱟᱦᱟᱱ ᱜᱟᱞᱢᱟᱨᱟᱣ ᱜᱮ ᱵᱟᱭ ᱜᱟᱞᱢᱟᱨᱟᱣ ᱠᱟᱫᱟ ᱢᱮᱱᱛᱮ ᱢᱩᱠᱷᱭᱚᱢᱚᱱᱛᱨᱤ ᱢᱟᱱᱚᱛᱟᱱ ᱢᱚᱢᱚᱛᱟ ᱵᱮᱱᱟᱨᱡᱤ ᱞᱟᱹᱞᱤᱥ ᱟᱠᱟᱫᱟ᱾ ᱵᱤᱫᱷᱟᱱ ᱥᱚᱵᱷᱟ ᱨᱮ ᱢᱤᱫ ᱠᱩᱠᱞᱤ ᱛᱮᱞᱟ ᱟᱠᱷᱲᱟ ᱨᱮ ᱛᱮᱦᱮᱧ ᱛᱨᱤᱱᱚᱢᱩᱞ ᱠᱚᱝᱜᱨᱮᱥ ᱥᱚᱦᱮᱫ ᱢᱚᱥᱟᱨᱚᱯᱷ ᱦᱳᱥᱮᱱᱟᱜ ᱢᱤᱫ ᱠᱩᱠᱞᱤ ᱨᱮᱭᱟᱜ ᱛᱮᱞᱟ ᱨᱮ ᱩᱱᱤ ᱫᱚᱭ ᱢᱮᱱ ᱟᱠᱟᱫᱟ, ᱱᱟᱣᱟ ᱵᱤᱞ ᱨᱮ ᱢᱩᱥᱞᱤᱢ ᱠᱚᱣᱟᱜ ᱟᱹᱭᱫᱟᱹᱨ ᱨᱮᱡ ᱦᱩᱭ ᱟᱠᱟᱱᱟ᱾ ᱠᱮᱱᱫᱨᱚᱣᱟᱜ ᱱᱟᱣᱟ ᱵᱤᱞ ᱟᱹᱨᱤ ᱨᱮ ᱛᱮᱭᱟᱨ ᱞᱮᱱᱠᱷᱟᱱ ᱱᱚᱣᱟ ᱠᱚ ᱵᱮᱵᱚᱥᱛᱷᱟ ᱜᱮ ᱨᱟᱹᱯᱩᱫ ᱪᱟᱵᱟᱜᱼᱟ᱾ ISF ᱥᱚᱦᱮᱫ ᱱᱚᱣᱥᱟᱫ ᱥᱤᱫᱫᱤᱠᱤᱭᱟᱜ ᱢᱤᱫ ᱠᱩᱠᱞᱤ ᱨᱮᱭᱟᱜ ᱛᱮᱞᱟ ᱨᱮ ᱢᱩᱠᱷᱭᱚᱢᱚᱱᱛᱨᱤ ᱞᱟᱹᱭ ᱟᱠᱟᱫᱟ, ᱟᱭᱟᱜ ᱥᱚᱨᱠᱟᱨ ᱟᱢᱚᱞ ᱨᱮ ᱯᱚᱱᱚᱛ ᱨᱮᱱ ᱡᱟᱦᱟᱸᱭ ᱣᱟᱠᱯᱷ ᱥᱚᱢᱯᱚᱛᱛᱤ ᱵᱟᱝ ᱫᱚᱠᱷᱚᱞ ᱟᱠᱟᱱᱟ᱾ ᱢᱟᱲᱟᱝ ᱛᱮ ᱫᱚᱠᱷᱚᱞ ᱞᱮᱱ ᱢᱤᱫ ᱵᱟᱨ ᱥᱚᱢᱯᱚᱛᱛᱤ ᱦᱚᱸ ᱩᱫᱽᱫᱷᱟᱹᱨ ᱟᱠᱟᱱᱟ᱾ ᱵᱟᱝᱞᱟᱫᱮᱥ ᱨᱮ ᱪᱟᱞᱟᱜ ᱠᱟᱱ ᱚᱵᱚᱥᱛᱷᱟ ᱨᱮ ᱠᱮᱱᱫᱨᱤᱭᱚ ᱥᱚᱨᱠᱟᱨ ᱥᱩᱨ ᱨᱮ ᱛᱟᱦᱮᱱᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱞᱟᱹᱭ ᱟᱠᱟᱫᱟ᱾ ᱵᱤᱫᱷᱟᱱ ᱥᱚᱵᱷᱟ ᱨᱮ ᱛᱮᱦᱮᱧ ᱱᱚᱣᱟ ᱞᱟᱹᱭᱛᱮ ᱢᱤᱫ ᱠᱩᱠᱞᱤ ᱨᱮᱭᱟᱜ ᱛᱮᱞᱟ ᱨᱮ ᱢᱩᱠᱷᱭᱚᱢᱚᱱᱛᱨᱤ ᱫᱚ ᱵᱟᱝᱞᱟᱫᱮᱥ ᱞᱟᱹᱭᱛᱮ ᱟᱭᱟᱜ ᱚᱵᱚᱥᱛᱷᱟᱱ ᱮ ᱥᱯᱚᱥᱴᱚ ᱟᱠᱟᱫᱟ᱾ ᱩᱱᱤ ᱫᱚᱭ ᱢᱮᱱ ᱟᱠᱟᱫᱟ, ᱡᱮᱜᱮᱛᱟᱹᱨᱤ ᱵᱤᱥᱚᱭ ᱨᱮ ᱠᱮᱱᱫᱨᱤᱭᱚ ᱥᱚᱨᱠᱟᱨ ᱥᱩᱨ ᱨᱮ ᱛᱟᱦᱮᱱ ᱫᱚ ᱟᱭᱟᱜ ᱱᱤᱛᱤ ᱠᱟᱱᱟ᱾ ᱛᱚᱵᱮ ᱫᱷᱚᱨᱚᱢ ᱠᱷᱟᱹᱛᱤᱨᱟᱜ ᱡᱟᱦᱟᱱ ᱪᱮᱛᱟᱱ ᱥᱟᱥᱮᱛ ᱱᱟᱦᱟᱪᱟᱨ ᱦᱩᱭ ᱞᱮᱱᱠᱷᱟᱱ ᱚᱱᱟ ᱫᱚ ᱱᱤᱱᱫᱟᱹ ᱞᱮᱠᱟᱱᱟᱜ ᱜᱮ ᱠᱟᱱᱟ᱾ ᱮᱴᱟᱜ ᱫᱤᱥᱚᱢ ᱨᱮ ᱱᱚᱝᱠᱟᱱᱟᱜ ᱡᱟᱦᱟᱱ ᱜᱷᱚᱴᱚᱱᱟ ᱜᱷᱚᱴᱟᱣ ᱞᱮᱱᱠᱷᱟᱱ ᱚᱱᱟ ᱫᱚ ᱥᱟᱯᱳᱨᱴ ᱵᱟᱝ ᱜᱟᱱᱚᱜᱼᱟ᱾ ᱯᱩᱲᱥᱤ ᱫᱤᱥᱚᱢ ᱨᱮ ᱤᱥᱠᱚᱱ ᱥᱚᱱᱱᱟᱥᱤ ᱜᱨᱮᱯᱛᱟᱨ ᱜᱷᱚᱴᱚᱱᱟ ᱨᱮ ᱩᱱᱤ ᱫᱚᱭ ᱢᱮᱱ ᱟᱠᱟᱫᱟ, ᱯᱚᱱᱚᱛ ᱨᱮ ᱚᱱᱟ ᱜᱟᱶᱛᱟ ᱨᱮᱱ ᱜᱟᱹᱞᱤᱢ ᱥᱟᱶᱛᱮ ᱨᱚᱯᱚᱲ ᱦᱩᱭ ᱟᱠᱟᱱᱟ᱾ ᱟᱨᱡᱤ ᱠᱚᱨ ᱠᱟᱱᱰ ᱨᱮᱭᱟᱜ ᱯᱨᱚᱛᱤᱵᱟᱫ ᱨᱮ ᱯᱚᱱᱚᱛ ᱨᱮᱱ ᱰᱟᱠᱛᱟᱨ ᱠᱚᱣᱟᱜ ᱦᱩᱞᱥᱟᱹᱭ ᱟᱨ ᱠᱟᱹᱢᱤ ᱡᱤᱨᱟᱹᱣ ᱪᱟᱞᱟᱣ ᱚᱠᱛᱚ ᱥᱟᱥᱛᱷᱚ ᱥᱟᱛᱷᱤ ᱠᱟᱨᱰ ᱨᱮ ᱵᱟᱹᱲᱤᱡ ᱵᱮᱣᱦᱟᱨ ᱦᱩᱭ ᱟᱠᱟᱱᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱞᱟᱹᱞᱤᱥ ᱟᱠᱟᱫᱟ᱾ ᱵᱤᱫᱷᱟᱱ ᱥᱚᱵᱷᱟ ᱨᱮᱭᱟᱜ ᱢᱤᱫ ᱠᱩᱠᱞᱤ ᱛᱮᱞᱟ ᱟᱠᱷᱲᱟ ᱨᱮ ᱩᱱᱤ ᱫᱚᱭ ᱢᱮᱱ ᱟᱠᱟᱫᱟ, ᱟᱸᱡᱚᱢ ᱨᱮ ᱱᱟᱯᱟᱭ ᱵᱟᱝ ᱵᱩᱡᱷᱟᱹᱜ ᱨᱮᱦᱚᱸ ᱚᱱᱠᱟᱱ ᱜᱷᱚᱴᱚᱱᱟ ᱜᱷᱚᱴᱟᱣ ᱟᱠᱟᱱᱟ᱾ ᱚᱱᱟ ᱚᱠᱛᱚ ᱥᱟᱥᱛᱷᱚ ᱥᱟᱛᱷᱤ ᱠᱷᱟᱛ ᱨᱮ ᱥᱚᱨᱠᱟᱨᱟᱜ ᱟᱹᱰᱤ ᱠᱷᱚᱨᱚᱪ ᱵᱟᱹᱲᱛᱤ ᱦᱩᱭ ᱟᱠᱟᱱᱟ᱾ ᱛᱚᱵᱮ ᱡᱚᱱᱚᱜᱚᱱᱟᱜ ᱠᱟᱹᱣᱰᱤ ᱞᱚᱭᱪᱷᱚᱭ ᱥᱚᱨᱠᱟᱨ ᱫᱚ ᱵᱟᱭ ᱢᱟᱱᱟᱣ ᱵᱟᱛᱟᱣᱟ ᱢᱮᱱᱛᱮ ᱦᱚᱸ ᱩᱱᱤ ᱫᱚ ᱥᱯᱚᱥᱴᱚ ᱥᱟᱺᱦᱤᱡ ᱮ ᱞᱟᱹᱭ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱽᱨᱤ᱾ ᱥᱟᱶᱦᱮᱫ ᱟᱠᱷᱲᱟ ᱠᱤᱸᱫᱽᱨᱤ ᱨᱮ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱹᱦᱱᱤ ᱢᱩᱨᱩᱠ ᱫᱚᱥᱟ᱾ ᱠᱟᱹᱦᱱᱤ ᱫᱚᱭ ᱞᱟᱹᱭ ᱮᱫᱟ ᱥᱩᱵᱨᱚᱛᱚ ᱵᱟᱥᱠᱮ᱾ ᱥᱩᱥᱱᱤ ᱵᱩᱨᱩ ᱡᱟᱯᱟᱜ ᱢᱤᱫ ᱦᱩᱰᱤᱧ ᱟᱛᱳ ᱛᱮᱨᱮᱞᱰᱤ᱾ ᱟᱛᱳ ᱨᱮᱭᱟᱜ ᱯᱩᱨᱩᱵ, ᱩᱛᱛᱚᱨ ᱟᱨ ᱫᱚᱠᱷᱤᱱ ᱱᱟᱠᱷᱟ ᱫᱚ ᱥᱩᱥᱱᱤ ᱵᱩᱨᱩ ᱛᱮ ᱩᱭᱩ ᱟᱠᱟᱱ ᱞᱮᱠᱟ ᱧᱮᱞᱚᱜᱼᱟ ᱟᱨ ᱯᱚᱪᱷᱤᱢ ᱱᱟᱠᱷᱟ ᱫᱚ ᱧᱟᱞᱟᱫ ᱧᱟᱞᱟᱫ ᱴᱟᱺᱰᱤ ᱴᱤᱠᱩᱨ᱾ ᱚᱱᱟ ᱥᱩᱨ ᱥᱩᱨ ᱛᱮ ᱟᱨᱦᱚᱸ ᱞᱟᱭᱞᱚᱢ ᱜᱟᱭᱞᱚᱢ ᱡᱮᱞᱮᱧ ᱵᱤᱧ ᱞᱮᱠᱟ ᱛᱤᱡ ᱟᱠᱟᱱᱟ ᱢᱤᱫ ᱥᱩᱴᱤᱭᱟᱹ ᱜᱟᱰᱟ᱾ ᱚᱱᱟ ᱟᱛᱳ ᱨᱮᱜᱮ ᱥᱩᱨᱟᱹᱭ ᱛᱟᱠᱚ ᱚᱲᱟᱜ ᱫᱚ᱾ ᱥᱩᱨᱟᱹᱭ ᱛᱟᱠᱚ ᱚᱲᱟᱜ ᱨᱮᱫᱚ ᱥᱩᱨᱟᱹᱭ, ᱟᱡ ᱟᱭᱳᱼᱵᱟᱵᱟ ᱟᱨ ᱵᱚᱠᱚ ᱵᱚᱭᱦᱟ ᱵᱟᱝᱛᱮ ᱟᱡ ᱥᱩᱢᱩᱝ ᱜᱮ᱾ ᱥᱩᱨᱟᱹᱭ ᱟᱡ ᱵᱟᱵᱟᱣᱟᱜ ᱧᱩᱛᱩᱢ ᱫᱚ ᱢᱚᱝᱜᱚᱞ ᱟᱨ ᱟᱭᱳ ᱫᱚ ᱰᱩᱢᱱᱤ᱾ ᱯᱮ ᱱᱮ ᱦᱚᱲᱟᱜ ᱜᱷᱟᱨᱚᱸᱡᱽ ᱛᱟᱠᱚ᱾ ᱵᱟᱡᱚᱱ ᱛᱟᱠᱚ ᱚᱲᱟᱜ ᱦᱚᱸ ᱚᱸᱰᱮ ᱜᱮ᱾ ᱥᱩᱨᱟᱹᱭ ᱛᱟᱠᱚ ᱨᱮᱱ ᱯᱩᱲᱥᱤ ᱠᱟᱱᱟ ᱠᱚ᱾ ᱦᱚᱲ ᱚᱲᱟᱜ ᱨᱮ ᱠᱟᱹᱢᱤ ᱠᱟᱛᱮ ᱡᱟ ᱩᱰᱟᱹᱝ ᱜᱮ ᱠᱮᱨᱢᱮ ᱠᱮᱨᱢᱮ ᱛᱮ ᱫᱤᱱ ᱫᱚ ᱯᱟᱨᱚᱢᱚᱜ ᱠᱟᱱ ᱛᱟᱠᱚᱣᱟ᱾ ᱮᱱᱦᱚᱸ ᱵᱟᱡᱚᱱ ᱫᱚ ᱥᱩᱨ ᱥᱩᱯᱩᱨ ᱟᱛᱳ ᱨᱮᱱ ᱠᱚᱲᱟ ᱜᱤᱫᱟᱹᱨ ᱠᱚ ᱥᱟᱶ ᱜᱟᱛᱮ ᱜᱟᱯᱟᱛᱮ ᱫᱤᱱ ᱠᱟᱞᱚᱢ ᱠᱷᱚᱱᱟᱜ ᱜᱩᱡᱽᱨᱟᱴ ᱠᱟᱹᱨᱠᱷᱟᱱᱟ ᱠᱟᱹᱢᱤᱭ ᱪᱟᱞᱟᱜ ᱠᱟᱱᱟ᱾ ᱚᱱᱟᱛᱮ ᱩᱱᱠᱩ ᱫᱚ ᱫᱚᱢᱮ ᱫᱚ ᱵᱟᱝ ᱨᱮᱦᱚᱸ ᱳᱭ ᱩᱛᱩ ᱪᱷᱚᱱᱠᱟᱣ ᱞᱮᱠᱟ ᱫᱚᱠᱚ ᱴᱮᱱᱠᱚ ᱜᱚᱫ ᱟᱠᱟᱱᱟ᱾ ᱵᱟᱡᱩᱱ ᱫᱚ ᱵᱟᱨ ᱯᱮ ᱫᱷᱟᱣ ᱜᱩᱡᱽᱨᱟᱴ ᱮ ᱦᱮᱡ ᱥᱮᱱ ᱮᱱᱛᱮ ᱦᱟᱴᱟᱜ ᱞᱮᱠᱟ ᱢᱟᱨᱟᱝ ᱩᱛᱟᱹᱨ ᱢᱳᱵᱟᱭᱤᱞ ᱮ ᱦᱟᱛᱟᱣ ᱟᱠᱟᱫᱟ᱾ ᱥᱟᱶᱛᱮ ᱟᱠᱚ ᱚᱲᱟᱜ ᱨᱮᱦᱚᱸ ᱢᱤᱫᱴᱟᱝ ᱦᱩᱰᱤᱧ ᱧᱚᱜ ᱟᱜ ᱮ ᱦᱟᱛᱟᱣ ᱟᱠᱟᱫ ᱠᱚᱣᱟ᱾ ᱤᱱᱟᱹᱛᱮ ᱵᱟᱦᱨᱮ ᱠᱟᱹᱢᱤ ᱪᱟᱞᱟᱣ ᱠᱟᱛᱮ ᱥᱟᱺᱜᱤᱧ ᱯᱚᱱᱚᱛ ᱠᱷᱚᱱᱟᱜ ᱟᱠᱚ ᱚᱲᱟᱜ ᱦᱚᱲᱟᱜ ᱵᱮᱥ ᱵᱟᱹᱲᱤᱡ ᱠᱷᱚᱡᱽ ᱛᱚᱞᱟᱥ ᱮ ᱦᱟᱛᱟᱣ ᱵᱟᱲᱟᱭᱟ᱾ ᱱᱚᱛᱮ ᱥᱩᱨᱟᱹᱭ ᱛᱟᱠᱚᱣᱟᱜ ᱦᱟᱞᱚᱛ ᱫᱚ ᱟᱨᱚ ᱛᱮᱫ ᱜᱮ ᱵᱟᱹᱲᱤᱡ ᱜᱮᱭᱟ᱾ ᱥᱩᱨᱟᱹᱭ ᱟᱡ ᱟᱭᱳ ᱵᱟᱵᱟ ᱵᱟᱱᱟ ᱦᱚᱲ ᱜᱮ ᱦᱚᱲ ᱚᱲᱟᱜ ᱨᱮᱠᱤᱱ ᱠᱟᱹᱢᱤ ᱵᱟᱲᱟᱭᱟ᱾ ᱟᱨ ᱥᱩᱨᱟᱹᱭ ᱠᱷᱟᱱ ᱫᱚ ᱟᱛᱳ ᱨᱮᱱ ᱜᱟᱹᱭ ᱠᱚ ᱢᱩᱞᱟᱹᱱ ᱛᱮᱭ ᱜᱩᱯᱤ ᱵᱟᱲᱟ ᱠᱚᱣᱟ᱾ ᱤᱱᱟᱹᱛᱮ ᱡᱟᱜᱮ ᱨᱮᱸᱜᱚᱥ ᱨᱚᱜᱚᱥ ᱫᱤᱱ ᱫᱚ ᱯᱟᱨᱚᱢ ᱪᱟᱞᱟᱜ ᱠᱟᱱ ᱛᱟᱠᱚᱣᱟ᱾ ᱢᱤᱫ ᱜᱤᱫᱟᱹᱨ ᱠᱷᱚᱱ ᱥᱠᱩᱞ ᱫᱩᱣᱟᱹᱨ ᱦᱚᱸ ᱵᱟᱭ ᱧᱮᱞ ᱛᱤᱭᱳᱜ ᱞᱮᱫᱟ᱾ ᱚᱱᱟᱛᱮ ᱩᱱᱤ ᱫᱚ ᱵᱩᱲᱦᱟᱹ ᱠᱟᱹᱴᱩᱵ ᱨᱮᱜᱮ ᱪᱤᱠᱷᱱᱟᱹ ᱛᱟᱭ ᱫᱚ᱾ ᱟᱨ ᱫᱚᱢᱮᱭ ᱩᱫᱟᱹᱨ ᱜᱮᱭᱟ᱾ ᱡᱟᱦᱟᱱᱟᱜ ᱠᱟᱛᱷᱟ ᱠᱚ ᱢᱮᱱ ᱪᱷᱚᱴ ᱵᱟᱭ ᱵᱩᱡᱷᱟᱹᱣ ᱫᱟᱲᱮᱭᱟᱜᱼᱟ᱾ ᱞᱟᱴᱷᱮᱭᱟ ᱦᱚᱸᱭ ᱞᱟᱴᱷᱮᱭᱟ ᱧᱚᱜ ᱜᱮᱭᱟ᱾ ᱚᱱᱟᱛᱮ ᱩᱱᱤ ᱫᱚ ᱫᱚᱢᱮ ᱦᱟᱢᱟᱞ ᱠᱟᱹᱢᱤ ᱫᱚ ᱵᱟᱝ ᱟᱛᱟᱭᱟ᱾ ᱢᱮᱱᱮᱠ ᱜᱟᱹᱭ ᱜᱩᱯᱤ ᱨᱮᱜᱮ ᱨᱟᱹᱥᱠᱟᱹ ᱛᱟᱭ ᱫᱚ᱾ ᱟᱛᱳ ᱨᱮᱱ ᱦᱚᱲ ᱠᱚ ᱡᱮ ᱡᱟᱦᱟᱨ ᱜᱟᱹᱭ, ᱢᱮᱨᱚᱢ, ᱵᱷᱤᱰᱤ ᱠᱚ ᱟᱲᱟᱜ ᱟᱭᱟ᱾ ᱟᱨ ᱵᱟᱨ ᱵᱮᱲᱟ ᱜᱮᱭ ᱜᱩᱯᱤ ᱠᱚᱣᱟ ᱥᱩᱥᱱᱤ ᱵᱩᱨᱩ ᱡᱟᱯᱟᱜ ᱡᱟᱯᱟᱜ ᱛᱮ᱾ ᱵᱮᱨ ᱦᱟᱹᱥᱩᱨ ᱜᱟᱹᱭ ᱠᱚ ᱠᱷᱟᱹᱲ ᱠᱟᱛᱮᱫ ᱥᱩᱨᱟᱹᱭᱟᱜ ᱫᱚ ᱪᱷᱟᱹᱲ᱾ ᱩᱱᱫᱚ ᱩᱱᱤ ᱫᱚ ᱟᱛᱳ ᱨᱮᱱ ᱢᱤᱫ ᱵᱟᱨ ᱩᱫᱷᱢᱟᱹ ᱠᱚᱲᱟ ᱜᱤᱫᱟᱹᱨ ᱠᱚᱣᱟᱜ ᱢᱳᱵᱟᱭᱤᱞ ᱨᱮ ᱮᱱᱮᱡ ᱥᱮᱨᱮᱧ ᱧᱮᱞ ᱞᱟᱹᱜᱤᱫ ᱩᱱᱠᱩ ᱥᱟᱶ ᱮ ᱛᱷᱩᱯᱨᱩ ᱠᱚᱜᱼᱟ᱾ ᱱᱚᱣᱟ ᱜᱮᱛᱟᱭ ᱥᱩᱨᱟᱹᱭᱟᱜ ᱫᱤᱱᱟᱹᱢ ᱦᱤᱞᱳᱜ ᱨᱮᱭᱟᱜ ᱠᱟᱹᱢᱤ ᱦᱚᱨᱟ᱾ ᱱᱚᱝᱠᱟ ᱫᱤᱱᱟᱹᱢ ᱦᱤᱞᱳᱜ ᱟᱛᱳ ᱨᱮᱱ ᱠᱚᱲᱟ ᱜᱤᱫᱟᱹᱨ ᱠᱚᱣᱟᱜ ᱢᱳᱵᱟᱭᱤᱞ ᱧᱮᱞ ᱧᱮᱞ ᱛᱮ ᱥᱩᱨᱟᱹᱭᱟᱜ ᱢᱚᱱᱮ ᱫᱚ ᱞᱟᱞᱪᱟᱣ ᱮᱱ ᱛᱟᱭᱟ᱾ ᱚᱱᱟᱛᱮ ᱜᱚᱴᱟ ᱠᱮᱫᱟᱭ, ᱟᱫᱚ ᱜᱟᱹᱭ ᱫᱚ ᱵᱟᱭ ᱜᱩᱯᱤ ᱠᱚᱣᱟ᱾ ᱚᱱᱟ ᱵᱚᱫᱚᱞ ᱛᱮ ᱵᱟᱹᱡᱩᱱ ᱛᱟᱠᱚ ᱥᱟᱶ ᱜᱩᱡᱽᱨᱟᱴ ᱛᱮ ᱠᱟᱹᱨᱠᱷᱟᱱᱟ ᱠᱟᱹᱢᱤᱭ ᱪᱟᱞᱟᱜᱼᱟ᱾ ᱡᱟᱦᱟᱸ ᱞᱮᱠᱟᱭ ᱢᱚᱱᱮ ᱞᱮᱫᱟ, ᱚᱱᱠᱟ ᱜᱮᱭ ᱠᱟᱹᱢᱤ ᱠᱮᱫᱟ ᱥᱩᱨᱟᱹᱭ ᱫᱚ᱾ ᱟᱛᱳ ᱦᱚᱲ ᱨᱮᱱ ᱜᱟᱹᱭ ᱜᱩᱯᱤᱭ ᱵᱟᱹᱜᱤ ᱠᱮᱫᱟ᱾ ᱟᱨ ᱟᱢᱵᱟᱵᱩᱛᱤ ᱯᱟᱛᱟ ᱨᱮ ᱦᱮᱡ ᱞᱮᱱ ᱵᱟᱹᱡᱩᱱ ᱥᱟᱞᱟᱜ ᱜᱩᱡᱽᱨᱟᱴ ᱮ ᱪᱟᱞᱟᱣ ᱛᱚᱨᱟᱭᱮᱱᱟ᱾ ᱚᱸᱰᱮ ᱠᱟᱹᱢᱤ ᱠᱟᱛᱮᱫ ᱠᱟᱹᱣᱰᱤᱭ ᱫᱚᱦᱚ ᱡᱟᱣᱨᱟᱭᱟ ᱟᱨ ᱢᱳᱵᱟᱭᱤᱞ ᱮ ᱠᱤᱨᱤᱧᱟ᱾ ᱢᱤᱫ ᱫᱤᱱ ᱥᱤᱸᱜᱟᱹᱲ ᱚᱠᱛᱚ ᱥᱩᱨᱟᱹᱭ ᱟᱡ ᱵᱟᱵᱟ ᱫᱚ ᱮᱱᱮᱜᱮ ᱯᱩᱠᱷᱨᱤ ᱥᱮᱫ ᱠᱷᱚᱱᱟᱜ ᱨᱩᱣᱟᱹᱲ ᱠᱟᱛᱮ ᱯᱤᱸᱰᱟᱹ ᱨᱮ ᱫᱩᱲᱩᱵ ᱠᱟᱛᱮ ᱵᱟᱵᱮᱨ ᱮ ᱩᱧ ᱮᱫᱟ᱾ ᱚᱲᱟᱜ ᱨᱮ ᱥᱩᱨᱟᱹᱭ ᱵᱟᱹᱱᱩᱭ ᱛᱮ ᱩᱱᱤᱭᱟᱜ ᱠᱟᱛᱷᱟ ᱜᱮᱠᱤᱱ ᱜᱟᱞᱢᱟᱨᱟᱜ ᱠᱟᱱᱟ᱾ ᱥᱩᱨᱟᱹᱭ ᱚᱲᱟᱜ ᱨᱮᱭ ᱛᱟᱦᱮᱱ ᱠᱷᱟᱱ ᱨᱟᱹᱥᱠᱟᱹ ᱨᱟᱹᱥᱠᱤ ᱠᱚ ᱛᱟᱦᱮᱱᱟ, ᱢᱮᱱᱠᱷᱟᱱ ᱥᱩᱨᱟᱹᱭ ᱚᱲᱟᱜ ᱠᱷᱚᱱ ᱮ ᱵᱟᱦᱮᱨ ᱟᱠᱟᱱ ᱛᱮ ᱰᱩᱢᱱᱤᱭᱟᱜ ᱟᱭᱳ ᱢᱚᱱᱮ ᱫᱚ ᱫᱚᱢᱮ ᱛᱮᱫ ᱜᱮ ᱦᱟᱢᱟᱞ ᱟᱠᱟᱱ ᱛᱟᱭᱟ᱾ ᱪᱮᱫᱟᱜ ᱥᱮ ᱥᱩᱨᱟᱹᱭ ᱟᱹᱰᱤ ᱫᱤᱱ ᱠᱷᱚᱱᱟᱜ ᱵᱟᱭ ᱯᱷᱳᱱ ᱟᱠᱟᱫᱟ᱾ ᱟᱠᱚ ᱚᱲᱟᱜ ᱨᱮ ᱢᱟᱛᱷᱚ ᱯᱷᱳᱱ ᱵᱟᱹᱱᱩᱜᱼᱟ᱾ ᱚᱱᱟᱛᱮ ᱵᱟᱹᱡᱩᱱ ᱛᱟᱠᱚᱣᱟᱜ ᱯᱷᱳᱱ ᱨᱮᱜᱮ ᱵᱟᱹᱡᱩᱱ ᱛᱟᱹᱠᱤᱱ ᱠᱤᱱ ᱯᱷᱳᱱ ᱵᱟᱲᱟᱭᱟ᱾ ᱦᱟᱱᱮ ᱛᱤᱥ ᱢᱤᱫ ᱫᱤᱱ ᱠᱤᱱ ᱯᱷᱳᱱ ᱞᱮᱫᱟ, ᱞᱟᱹᱭ ᱠᱮᱫᱟ ᱠᱤᱱ ᱱᱮᱥ ᱥᱚᱨᱦᱟᱭ ᱨᱮᱫᱚ ᱵᱟᱠᱤᱱ ᱦᱤᱡᱩᱜᱼᱟ᱾ ᱱᱚᱝᱠᱟ ᱦᱤᱱᱟᱹ ᱱᱤᱭᱟᱹ ᱩᱭᱦᱟᱹᱨ ᱩᱭᱦᱟᱹᱨ ᱛᱮᱜᱮ ᱠᱤᱫᱩᱵ ᱢᱟᱹᱰᱤ ᱫᱚᱭ ᱤᱥᱤᱱ ᱟᱬᱜᱚ ᱠᱮᱫᱟ᱾ ᱩᱱ ᱚᱠᱛᱚ ᱵᱟᱹᱡᱩᱱ ᱟᱡ ᱟᱭᱳ ᱫᱚ ᱯᱷᱳᱱ ᱨᱮ ᱨᱚᱲ ᱨᱚᱲ ᱛᱮᱜᱮ ᱫᱷᱟᱣ ᱫᱷᱟᱣ ᱮ ᱫᱟᱹᱲ ᱟᱹᱜᱩ ᱟᱠᱟᱫᱟ᱾ ᱵᱟᱹᱡᱩᱱ ᱮ ᱯᱷᱳᱱ ᱟᱠᱟᱫᱟ, ᱞᱟᱹᱭ ᱮᱫᱟᱭ ᱪᱮᱞᱮᱫ ᱢᱤᱫ ᱜᱷᱟᱹᱲᱤ ᱢᱟᱲᱟᱝ ᱜᱮ ᱥᱩᱨᱟᱹᱭ ᱫᱚ ᱯᱩᱞᱤᱥ ᱠᱚ ᱥᱟᱵ ᱤᱫᱤ ᱠᱮᱫᱮᱭᱟ᱾ ᱪᱮᱫ ᱨᱮ ᱪᱤᱠᱟᱹᱭᱮᱱ ᱛᱮ ᱱᱚᱝᱠᱟ ᱫᱚ ᱦᱩᱭᱮᱱᱟ? ᱚᱱᱟ ᱠᱟᱛᱷᱟ ᱵᱟᱹᱡᱩᱱ ᱠᱚ ᱠᱩᱞᱤ ᱠᱮᱫᱮᱭᱟ᱾ ᱵᱟᱹᱡᱩᱱ ᱫᱚ ᱟᱹᱰᱤ ᱵᱚᱛᱚᱨ ᱥᱟᱛᱞᱟᱜ ᱮ ᱞᱟᱹᱭ ᱠᱮᱫᱟ, ᱪᱮᱞᱮᱫ ᱵᱟᱨ ᱢᱟᱦᱟ ᱢᱟᱲᱟᱝ ᱜᱮ ᱥᱩᱨᱟᱹᱭ ᱫᱚ ᱢᱳᱵᱟᱭᱤᱞ ᱯᱷᱳᱱ ᱮ ᱠᱤᱨᱤᱧ ᱟᱠᱟᱫᱟ᱾ ᱱᱟᱣᱟ ᱯᱷᱳᱱ ᱦᱟᱛᱟᱣ ᱠᱟᱛᱮ ᱥᱩᱨᱟᱹᱭ ᱫᱚ ᱵᱟᱨ ᱫᱤᱱ ᱠᱟᱹᱢᱤ ᱦᱚᱸ ᱵᱟᱭ ᱪᱟᱞᱟᱣ ᱟᱠᱟᱱᱟ᱾ ᱚᱱᱟ ᱵᱮᱜᱚᱨ ᱩᱱᱤ ᱫᱚ ᱥᱟᱨᱟ ᱜᱷᱟᱹᱲᱤ ᱯᱷᱳᱱ ᱨᱮ ᱦᱤᱱᱟᱹ ᱱᱤᱭᱟᱹᱭ ᱧᱮᱞᱮᱫ ᱛᱟᱦᱮᱸᱫ ᱟᱨ ᱥᱮᱨᱮᱧ ᱮ ᱟᱸᱡᱚᱢᱮᱫ ᱛᱟᱦᱮᱸᱫ᱾ ᱟᱨ ᱪᱮᱫ ᱢᱮᱥᱮᱡᱽ ᱠᱚᱪᱚᱝ ᱫᱚᱢᱮ ᱦᱮᱡ ᱟᱭ ᱠᱟᱱᱟ, ᱩᱱ ᱫᱚ ᱱᱚᱛᱮ ᱠᱷᱚᱱ ᱟᱡ ᱦᱚᱸᱭ ᱵᱷᱮᱡᱟ ᱨᱩᱣᱟᱹᱲ ᱮᱫᱟ᱾ ᱵᱟᱹᱡᱩᱱ ᱫᱚᱭ ᱢᱮᱛᱟᱭ ᱠᱟᱱ ᱛᱟᱦᱮᱸᱫ, "ᱮ ᱥᱩᱨᱟᱹᱭ, ᱵᱟᱝ ᱵᱟᱰᱟᱭ ᱠᱟᱛᱮ ᱦᱤᱱᱟᱹ ᱱᱤᱭᱟᱹ ᱟᱞᱚᱢ ᱡᱚᱴᱮᱫᱟ ᱟᱨ ᱦᱟᱸᱰᱮ ᱱᱟᱰᱮ ᱢᱮᱥᱮᱡᱽ ᱠᱚ ᱟᱞᱚᱢ ᱵᱷᱮᱡᱟᱭᱟ᱾" ᱢᱮᱱᱠᱷᱟᱱ ᱵᱟᱹᱡᱩᱱᱟᱜ ᱢᱟᱱᱟ ᱠᱟᱛᱷᱟ ᱵᱟᱭ ᱟᱸᱡᱚᱢ ᱞᱮᱫᱟ᱾ ᱱᱚᱝᱠᱟ ᱠᱟᱛᱮᱫ ᱜᱮ ᱯᱷᱳᱱ ᱛᱮ ᱪᱮᱫ ᱠᱚᱪᱚᱭ ᱪᱤᱠᱟᱹᱣ ᱟᱠᱟᱫ, ᱚᱠᱚᱭ ᱵᱟᱰᱟᱭ? ᱛᱤᱦᱤᱧ ᱥᱤᱸᱜᱟᱹᱲ ᱚᱠᱛᱚ ᱢᱤᱫ ᱜᱟᱹᱰᱤ ᱠᱟᱵᱽᱨᱟ ᱯᱩᱞᱤᱥ ᱠᱚ ᱦᱮᱡ ᱮᱱᱟ ᱟᱨ ᱥᱩᱨᱟᱹᱭ ᱫᱚᱠᱚ ᱥᱟᱵ ᱤᱫᱤ ᱠᱮᱫᱮᱭᱟ᱾ ᱜᱟᱹᱰᱤ ᱨᱮ ᱞᱟᱫᱮ ᱢᱟᱲᱟᱝ ᱥᱩᱨᱟᱹᱭ ᱨᱮᱱ ᱮᱸᱜᱟᱛ ᱟᱯᱟᱛᱟᱜ ᱧᱩᱛᱩᱢ ᱟᱨ ᱵᱩᱴᱟᱹ ᱠᱚ ᱚᱞ ᱦᱟᱛᱟᱣ ᱠᱮᱫᱟ᱾ ᱥᱟᱶᱛᱮ ᱟᱭᱟᱜ ᱱᱟᱣᱟ ᱯᱷᱳᱱ ᱦᱚᱸᱠᱚ ᱦᱟᱛᱟᱣ ᱠᱮᱫᱟ᱾ ᱱᱚᱛᱮ ᱥᱩᱨᱟᱹᱭ ᱫᱚ ᱨᱟᱜ ᱨᱟᱜ ᱛᱮ ᱡᱚᱲ ᱛᱤ ᱱᱮᱦᱚᱨ ᱠᱟᱛᱮ ᱢᱮᱛᱟᱫ ᱠᱚᱣᱟ, "ᱥᱟᱨ, ᱤᱧ ᱫᱚ ᱚᱞᱚᱜ ᱯᱟᱲᱦᱟᱣ ᱵᱟᱹᱧ ᱵᱟᱲᱟᱭᱟ, ᱚᱞ ᱠᱚᱦᱚᱸ ᱵᱟᱹᱧ ᱩᱨᱩᱢᱟ, ᱤᱧ ᱫᱚ ᱪᱮᱫ ᱦᱚᱸ ᱵᱟᱹᱧ ᱪᱤᱠᱟᱹ ᱟᱠᱟᱫᱟ, ᱤᱧ ᱫᱚ ᱟᱲᱟᱜ ᱠᱟᱹᱧ ᱯᱮ᱾" ᱢᱮᱱᱠᱷᱟᱱ ᱩᱱᱠᱩ ᱯᱩᱞᱤᱥ ᱫᱚ ᱚᱠᱟ ᱠᱟᱛᱷᱟ ᱦᱚᱸ ᱵᱟᱠᱚ ᱟᱸᱡᱚᱢ ᱞᱮᱫ ᱛᱟᱭᱟ᱾ ᱜᱟᱹᱰᱤ ᱨᱮ ᱨᱟᱫ ᱨᱟᱫ ᱠᱚ ᱚᱨ ᱫᱮᱡ ᱠᱮᱫᱮᱭᱟ᱾ ᱵᱟᱹᱡᱩᱱ ᱴᱷᱮᱱ ᱠᱷᱚᱱ ᱯᱷᱳᱱ ᱛᱮ ᱱᱚᱣᱟ ᱠᱚ ᱠᱟᱛᱷᱟ ᱟᱸᱡᱚᱢ ᱠᱟᱛᱮ ᱥᱟᱱᱟᱢ ᱠᱚᱠᱚ ᱵᱷᱟᱹᱲᱩᱢᱵᱷᱟᱜ ᱩᱛᱟᱹᱨ ᱟᱠᱟᱱᱟ᱾ ᱥᱩᱨᱟᱹᱭ ᱟᱡ ᱟᱭᱳ ᱵᱟᱵᱟ ᱫᱚ ᱟᱹᱰᱤ ᱵᱷᱟᱹᱵᱤᱛ ᱨᱮᱠᱤᱱ ᱯᱟᱲᱟᱣ ᱮᱱᱟ᱾ ᱪᱮᱫ ᱜᱮ ᱵᱟᱹᱠᱤᱱ ᱵᱩᱡᱽ ᱫᱟᱲᱮᱭᱟᱜ ᱠᱟᱱᱟ, ᱪᱮᱫ ᱠᱷᱟᱹᱛᱤᱨ ᱛᱮ ᱟᱹᱠᱤᱱ ᱨᱮᱱ ᱜᱤᱫᱟᱹᱨ ᱫᱚᱠᱚ ᱥᱟᱵ ᱤᱫᱤ ᱠᱮᱫᱮᱭᱟ᱾ ᱦᱟᱱᱛᱮ ᱵᱟᱹᱡᱩᱱ ᱛᱟᱠᱚ ᱦᱚᱸ ᱠᱟᱹᱨᱠᱷᱟᱱᱟ ᱢᱟᱹᱞᱤᱠ ᱴᱷᱮᱱ ᱡᱟᱜᱮ ᱠᱩᱲᱟᱹᱭ ᱠᱟᱹᱣᱰᱤ ᱦᱟᱛᱟᱣ ᱠᱟᱛᱮ ᱵᱚᱛᱚᱨ ᱡᱟᱞᱟ ᱫᱤᱥᱚᱢ ᱚᱲᱟᱜ ᱨᱩᱣᱟᱹᱲ ᱞᱟᱹᱜᱤᱫ ᱡᱮ ᱡᱟᱦᱟᱨ ᱠᱚ ᱫᱟᱹᱲ ᱡᱚᱝ ᱠᱟᱱᱟ᱾ ᱱᱚᱛᱮ ᱵᱟᱹᱡᱩᱱ ᱛᱟᱠᱚ ᱚᱲᱟᱜ ᱦᱚᱲ ᱦᱚᱸ ᱵᱚᱛᱚᱨ ᱛᱮᱠᱚ ᱠᱟᱹᱨᱤᱜᱷᱟᱢ ᱩᱛᱟᱹᱨ ᱟᱠᱟᱱᱟ᱾ ᱱᱚᱝᱠᱟᱱ ᱦᱟᱞᱚᱛ ᱨᱮ ᱥᱩᱨᱟᱹᱭ ᱟᱨ ᱵᱟᱹᱡᱩᱱ ᱛᱟᱠᱚᱣᱟᱜ ᱵᱟᱠᱷᱳᱞ ᱨᱮᱫᱚ ᱦᱩᱞᱟᱹ ᱪᱚᱢᱠᱟᱣ ᱮᱛᱚᱦᱚᱵ ᱟᱠᱟᱱᱟ᱾ ᱤᱠᱷᱟᱹᱱ ᱢᱚᱝᱜᱚᱞ ᱟᱨ ᱰᱩᱢᱱᱤ ᱫᱚ ᱫᱷᱟᱣᱟ ᱫᱷᱟᱣᱤ ᱪᱟᱹᱱᱫᱽᱨᱟᱹᱭ ᱢᱟᱥᱴᱟᱨ ᱴᱷᱮᱱ ᱠᱤᱱ ᱫᱟᱹᱲ ᱤᱫᱤ ᱠᱮᱫᱟ᱾ ᱚᱸᱰᱮ ᱪᱟᱞᱟᱣ ᱠᱟᱛᱮ ᱪᱟᱹᱱᱫᱽᱨᱟᱹᱭ ᱢᱟᱥᱴᱟᱨ ᱥᱟᱱᱟᱢᱟᱜ ᱠᱤᱱ ᱞᱟᱹᱭ ᱟᱫᱮ ᱠᱷᱟᱱ, ᱢᱟᱥᱴᱟᱨ ᱫᱚ ᱟᱹᱰᱤ ᱦᱟᱦᱟᱲᱟᱜ ᱥᱟᱞᱟᱜ ᱮ ᱢᱮᱛᱟᱫ ᱠᱤᱱᱟ, "ᱩᱱ ᱥᱟᱺᱜᱤᱧ ᱜᱩᱡᱽᱨᱟᱴ ᱚᱠᱟᱨᱮ ᱜᱤᱫᱟᱹᱨ ᱵᱮᱱ ᱯᱟᱸᱡᱟᱭᱮᱭᱟ? ᱵᱚᱨᱚᱝ ᱟᱵᱮᱱ ᱫᱚ ᱜᱟᱯᱟ ᱟᱵᱚᱣᱟᱜ ᱛᱷᱟᱱᱟ ᱛᱮ ᱪᱟᱞᱟᱜ ᱵᱮᱱ᱾ ᱦᱟᱸᱰᱮ ᱠᱷᱚᱱ ᱴᱷᱤᱠ ᱦᱟᱸᱜ ᱟᱵᱚᱣᱟᱜ ᱛᱷᱟᱱᱟ ᱨᱮ ᱠᱷᱚᱵᱚᱨ ᱠᱚ ᱵᱷᱮᱡᱟᱭᱟ᱾ ᱱᱚᱰᱮ ᱠᱷᱚᱱ ᱜᱮ ᱥᱟᱱᱟᱢᱟᱜ ᱵᱮᱱ ᱵᱟᱲᱟᱭ ᱫᱟᱲᱮᱭᱟᱜᱼᱟ᱾" ᱚᱱᱟᱛᱮ ᱪᱟᱹᱱᱫᱽᱨᱟᱹᱭ ᱢᱟᱥᱴᱟᱨ ᱜᱮ ᱜᱚᱲᱚ ᱛᱚᱨᱟᱭ ᱞᱟᱹᱜᱤᱫ ᱠᱤᱱ ᱢᱮᱛᱟ ᱫᱮᱭᱟ᱾ ᱪᱟᱹᱱᱫᱽᱨᱟᱹᱭ ᱢᱟᱥᱴᱟᱨ ᱦᱚᱸᱭ ᱨᱮᱵᱮᱱ ᱮᱱᱟ᱾ ᱤᱱᱟᱹᱜ ᱛᱮ ᱢᱚᱝᱜᱚᱞ ᱟᱨ ᱰᱩᱢᱱᱤᱭᱟᱜ ᱢᱚᱱᱮ ᱫᱚ ᱱᱟᱥᱮᱱᱟᱜ ᱨᱟᱣᱟᱞ ᱮᱱᱟ᱾ ᱱᱚᱝᱠᱟ ᱜᱟᱞᱢᱟᱨᱟᱣ ᱵᱟᱲᱟ ᱠᱟᱛᱮ ᱜᱮ ᱰᱩᱢᱱᱤ ᱛᱟᱹᱠᱤᱱ ᱫᱚ ᱯᱮᱲᱮ ᱯᱮᱲᱮ ᱢᱮᱫ ᱫᱟᱜ ᱟᱛᱮᱫ ᱚᱲᱟᱜ ᱠᱤᱱ ᱨᱩᱣᱟᱹᱲ ᱮᱱᱟ᱾ ᱩᱱ ᱫᱚ ᱟᱹᱰᱤ ᱧᱤᱫᱟᱹ ᱜᱚᱫ ᱟᱠᱟᱱᱟ᱾ ᱠᱤᱫᱩᱵ ᱢᱟᱹᱰᱤ ᱢᱟᱛᱚ ᱮᱱᱟᱝ ᱨᱮᱜᱮ ᱠᱤᱱ ᱤᱥᱤᱱ ᱟᱠᱟᱫ, ᱢᱮᱱᱠᱷᱟᱱ ᱡᱚᱢᱟᱠᱤᱱ ᱪᱤᱠᱟᱹᱛᱮ? ᱱᱚᱝᱠᱟ ᱨᱮᱫᱚ ᱞᱟᱯᱮᱫ ᱫᱟᱠᱟ ᱦᱚᱸ ᱪᱤᱠᱟᱹ ᱛᱮᱠᱤᱱ ᱩᱫᱟ? ᱚᱱᱟᱛᱮ ᱮᱱᱦᱤᱞᱳᱜ ᱫᱚ ᱵᱟᱝᱠᱤᱱ ᱠᱤᱫᱩᱵ ᱞᱮᱱᱟ᱾ ᱤᱱᱠᱟᱹ ᱠᱟᱛᱮᱫ ᱜᱤᱫᱽᱨᱟᱹ ᱵᱟᱹᱥᱭᱟᱹᱢ ᱚᱠᱛᱚ ᱟᱠᱚᱣᱟᱜ ᱛᱷᱟᱱᱟ ᱛᱮ ᱯᱮᱱᱮ ᱦᱚᱲ ᱠᱚ ᱪᱟᱞᱟᱣ ᱮᱱᱟ᱾ ᱚᱸᱰᱮ ᱪᱟᱞᱟᱣ ᱠᱟᱛᱮᱫ ᱪᱟᱹᱱᱫᱽᱨᱟᱹᱭ ᱢᱟᱥᱴᱟᱨ ᱜᱮ ᱛᱷᱟᱱᱟ ᱨᱮᱱ ᱵᱚᱲᱚ ᱵᱟᱹᱵᱩ ᱥᱟᱶ ᱜᱟᱞᱢᱟᱨᱟᱣ ᱫᱚᱭ ᱮᱛᱚᱦᱚᱵ ᱠᱮᱫᱟ᱾ ᱥᱩᱨᱟᱹᱭᱟᱜ ᱠᱟᱛᱷᱟ ᱞᱟᱹᱭ ᱥᱟᱶᱛᱮ ᱟᱹᱰᱤ ᱢᱚᱴᱟ ᱢᱚᱴᱟ ᱟᱲᱟᱝ ᱛᱮ ᱵᱚᱲᱚ ᱵᱟᱹᱵᱩ ᱫᱚ ᱥᱩᱨᱟᱹᱭ ᱟᱡ ᱵᱟᱵᱟᱭ ᱢᱮᱛᱟ ᱫᱮᱭᱟ, "ᱟᱢ ᱨᱮᱱ ᱜᱤᱫᱟᱹᱨ ᱫᱚ ᱛᱤᱥ ᱠᱷᱚᱱᱟᱜ ᱞᱚᱞᱚ ᱦᱟᱛᱟᱝ ᱠᱚ ᱥᱟᱶ ᱫᱚᱭ ᱯᱚᱥᱥᱚ ᱟᱠᱟᱱᱟ? ᱱᱩᱱ ᱢᱟᱨᱟᱝ ᱠᱟᱭᱫᱤ ᱪᱤᱠᱟᱹᱛᱮᱭ ᱵᱮᱱᱟᱣ ᱮᱱᱟ? ᱟᱢᱮᱢ ᱵᱟᱲᱟᱭᱟ ᱱᱚᱣᱟ ᱨᱮᱭᱟᱜ ᱥᱟᱥᱮᱛ ᱪᱮᱫ ᱦᱩᱭ ᱫᱟᱲᱮᱭᱟᱜᱼᱟ?" ᱛᱷᱟᱱᱟ ᱨᱮᱱ ᱵᱚᱲᱚ ᱵᱟᱹᱵᱩᱣᱟᱜ ᱠᱟᱛᱷᱟ ᱟᱸᱡᱚᱢ ᱛᱮ ᱢᱚᱝᱜᱚᱞ ᱟᱨ ᱰᱩᱢᱱᱤ ᱫᱚ ᱩᱱ ᱫᱚ ᱵᱚᱛᱚᱨ ᱛᱮᱠᱤᱱ ᱛᱷᱟᱨ ᱛᱷᱟᱨᱟᱜ ᱠᱟᱱᱟ᱾ ᱮᱱᱦᱚᱸ ᱥᱩᱨᱟᱹᱭ ᱟᱯᱟᱛ ᱫᱚ ᱡᱚᱲ ᱛᱤ ᱠᱟᱛᱮ ᱟᱹᱰᱤ ᱛᱷᱟᱨᱢᱟ ᱛᱷᱩᱨᱢᱟᱹᱭ ᱢᱮᱱ ᱠᱮᱫᱟ, "ᱵᱟᱹᱵᱩ, ᱟᱞᱮ ᱫᱚ ᱨᱮᱸᱜᱮᱡ ᱦᱚᱲ᱾" ᱩᱱ ᱵᱚᱲᱚ ᱵᱟᱹᱵᱩ ᱫᱚ ᱟᱹᱰᱤ ᱨᱟᱸᱜᱟᱴ ᱥᱟᱺᱦᱤᱡ ᱮ ᱢᱮᱱ ᱠᱮᱫᱟ, "ᱚᱱᱟ ᱢᱟᱛᱚ ᱵᱩᱡᱷᱟᱹᱜ ᱠᱟᱱ ᱜᱮ, ᱢᱮᱱᱠᱷᱟᱱ ᱟᱢᱨᱮᱱ ᱜᱤᱫᱟᱹᱨ ᱪᱤᱠᱟᱹᱛᱮ ᱩᱱ ᱢᱟᱨᱟᱝ ᱞᱚᱞᱚ ᱦᱟᱛᱟᱝ ᱮ ᱵᱮᱱᱟᱣ ᱮᱱᱟ?" ᱵᱚᱲᱚ ᱵᱟᱹᱵᱩᱣᱟᱜ ᱞᱩᱸᱰᱩ ᱠᱚᱭᱚᱜ ᱧᱮᱞᱛᱮ ᱥᱩᱨᱟᱹᱭ ᱟᱯᱟᱛᱟᱜ ᱢᱚᱪᱟ ᱠᱷᱚᱱ ᱟᱫᱚ ᱢᱤᱫ ᱠᱟᱛᱷᱟ ᱦᱚᱸ ᱵᱟᱝ ᱩᱰᱩᱠ ᱞᱮᱱᱟ᱾ ᱟᱫᱚ ᱠᱷᱟᱱ ᱪᱟᱹᱱᱫᱽᱨᱟᱹᱭ ᱢᱟᱥᱴᱟᱨ ᱜᱮ ᱱᱮᱢᱚᱥ ᱟᱲᱟᱝ ᱛᱮ ᱵᱚᱲᱚ ᱵᱟᱹᱵᱩᱭ ᱠᱩᱞᱤ ᱠᱮᱫᱮᱭᱟ, ᱪᱮᱫ ᱨᱮ ᱪᱤᱠᱟᱹ ᱟᱠᱟᱱᱟ? ᱪᱮᱫ ᱠᱷᱟᱹᱛᱤᱨ ᱥᱩᱨᱟᱹᱭ ᱫᱚᱠᱚ ᱥᱟᱵ ᱟᱠᱟᱫᱮᱭᱟ? ᱵᱚᱲᱚ ᱵᱟᱹᱵᱩᱭ ᱢᱮᱱ ᱠᱮᱫᱟ, "ᱦᱚᱞᱟ ᱜᱮ ᱜᱩᱡᱽᱨᱟᱴ ᱯᱩᱞᱤᱥ ᱠᱚᱢᱤᱥᱚᱱᱟᱨᱮᱴ ᱠᱷᱚᱱ ᱠᱚ ᱯᱷᱳᱱ ᱞᱮᱫᱟ᱾ ᱥᱟᱭᱵᱟᱨ ᱠᱨᱟᱭᱤᱢ ᱵᱨᱟᱧᱪ ᱯᱟᱦᱴᱟ ᱠᱷᱚᱱ ᱵᱟᱲᱟᱭ ᱟᱠᱟᱱᱟ, ᱥᱩᱨᱟᱹᱭ ᱫᱚ ᱦᱟᱞᱮ ᱜᱮ ᱵᱟᱦᱨᱮ ᱫᱤᱥᱚᱢ ᱨᱮᱱ ᱞᱚᱞᱚ ᱦᱟᱛᱟᱝ ᱜᱩᱥᱴᱤ ᱠᱚ ᱥᱟᱶ ᱟᱭᱟᱜ ᱢᱳᱵᱟᱭᱤᱞ ᱛᱟᱞᱟᱛᱮ ᱟᱭᱢᱟ ᱫᱷᱟᱣ ᱢᱮᱥᱮᱡᱽ ᱮ ᱮᱯᱮᱢ ᱪᱟᱯᱟᱞ ᱟᱠᱟᱱᱟ᱾ ᱩᱱᱠᱩ ᱞᱚᱞᱚ ᱦᱟᱛᱟᱝᱤᱭᱟᱹ ᱠᱚᱫᱚ ᱟᱵᱚ ᱫᱤᱥᱚᱢ ᱨᱮ ᱦᱟᱢᱜᱟᱢ ᱨᱮᱭᱟᱜ ᱠᱚ ᱪᱷᱚᱠ ᱮᱫ ᱛᱟᱦᱮᱸᱫ᱾ ᱟᱨ ᱚᱱᱟ ᱠᱟᱹᱢᱤ ᱥᱤᱜᱤᱞ ᱞᱟᱹᱜᱤᱫ ᱥᱩᱨᱟᱹᱭ ᱫᱚ ᱢᱮᱥᱮᱡᱽ ᱛᱟᱞᱟᱛᱮᱭ ᱦᱮᱸ ᱥᱟᱹᱨᱤ ᱟᱠᱟᱫ ᱠᱚᱣᱟ᱾ ᱵᱚᱲᱚ ᱵᱟᱹᱵᱩᱣᱟᱜ ᱠᱟᱛᱷᱟ ᱠᱚ ᱟᱸᱡᱚᱢ ᱠᱟᱛᱮ ᱪᱟᱹᱱᱫᱽᱨᱟᱹᱭ ᱢᱟᱥᱴᱟᱨ ᱫᱚᱭ ᱢᱮᱱ ᱠᱮᱫᱟ, "ᱥᱟᱨ, ᱥᱩᱨᱟᱹᱭ ᱫᱚ ᱟᱹᱰᱤ ᱨᱮᱸᱜᱮᱡ ᱱᱟᱪᱟᱨ ᱚᱲᱟᱜ ᱨᱮᱱ ᱜᱤᱫᱟᱹᱨ᱾ ᱜᱟᱹᱭ ᱜᱩᱯᱤ ᱜᱩᱯᱤ ᱛᱮᱭ ᱦᱟᱨᱟᱣ ᱟᱠᱟᱱᱟ᱾ ᱛᱤᱥ ᱦᱚᱸ ᱥᱠᱩᱞ ᱫᱩᱣᱟᱹᱨ ᱵᱟᱭ ᱧᱮᱞ ᱟᱠᱟᱫᱟ᱾ ᱚᱞᱚᱜ ᱯᱟᱲᱦᱟᱣ ᱫᱚ ᱮᱠᱟᱞ ᱜᱮ ᱵᱟᱭ ᱵᱟᱲᱟᱭᱟ᱾ ᱩᱱᱤ ᱫᱚ ᱢᱳᱵᱟᱭᱤᱞ ᱠᱤᱨᱤᱧ ᱨᱤᱠᱤᱲ ᱛᱮ ᱜᱩᱡᱽᱨᱟᱴ ᱠᱟᱹᱨᱠᱷᱟᱱᱟ ᱠᱟᱹᱢᱤ ᱫᱚᱭ ᱪᱟᱞᱟᱣ ᱟᱠᱟᱱᱟ᱾ ᱚᱸᱰᱮ ᱪᱟᱞᱟᱣ ᱠᱟᱛᱮ ᱢᱳᱵᱟᱭᱤᱞ ᱦᱚᱸᱭ ᱠᱤᱨᱤᱧ ᱟᱠᱟᱫᱟ᱾ ᱟᱫᱚ ᱠᱷᱟᱱ ᱵᱤᱱ ᱵᱩᱡᱽ ᱛᱮᱜᱮ ᱩᱱᱤ ᱫᱚ ᱡᱟᱹᱱᱤᱡ ᱡᱟᱦᱟᱱ ᱞᱤᱝᱠ ᱠᱚᱨᱮ ᱢᱮᱥᱮᱡᱽ ᱫᱚᱭ ᱮᱯᱮᱢ ᱪᱟᱯᱟᱞ ᱟᱠᱟᱱᱟ᱾ ᱟᱨ ᱚᱱᱠᱟ ᱨᱮᱜᱮ ᱡᱟᱹᱱᱤᱡ ᱞᱚᱞᱚ ᱦᱟᱛᱟᱝ ᱠᱚᱣᱟᱜ ᱚᱰᱟᱣ ᱯᱟᱹᱥᱤ ᱨᱮᱫᱚᱭ ᱡᱷᱟᱹᱞᱤ ᱟᱠᱟᱱᱟ ᱩᱱᱤ ᱫᱚ᱾" ᱵᱚᱲᱚ ᱵᱟᱹᱵᱩ ᱫᱚᱭ ᱢᱮᱱ ᱠᱮᱫᱟ, "ᱴᱷᱤᱠᱟᱹᱱ ᱜᱮᱭᱟ, ᱢᱮᱱᱠᱷᱟᱱ ᱟᱹᱭᱤᱱ ᱨᱮᱭᱟᱜ ᱠᱟᱛᱷᱟ ᱠᱟᱱᱟ, ᱵᱤᱪᱟᱹᱨ ᱛᱟᱞᱟ ᱛᱮᱜᱮ ᱥᱟᱱᱟᱢᱟᱜ ᱜᱚᱴᱟᱜᱼᱟ᱾ ᱟᱯᱮ ᱫᱚ ᱟᱵᱚ ᱡᱮᱞᱟ ᱠᱳᱨᱴ ᱨᱮ ᱠᱮᱥ ᱴᱨᱟᱱᱥᱯᱷᱟᱨ ᱞᱟᱹᱜᱤᱫ ᱟᱨᱫᱟᱥ ᱯᱮ᱾ ᱤᱧ ᱯᱟᱦᱴᱟ ᱠᱷᱚᱱ ᱡᱟᱦᱟᱸ ᱛᱤᱱᱟᱹᱜ ᱤᱧ ᱫᱟᱲᱮᱭᱟᱜᱼᱟ, ᱜᱚᱲᱚ ᱟᱯᱮᱭᱟᱹᱧ᱾" ᱵᱚᱲᱚ ᱵᱟᱹᱵᱩᱣᱟᱜ ᱢᱚᱪᱟ ᱠᱷᱚᱱ ᱥᱟᱱᱟᱢᱟᱜ ᱵᱩᱴᱟᱹ ᱥᱟᱺᱦᱤᱡ ᱵᱟᱲᱟᱭ ᱠᱟᱛᱮ ᱢᱚᱝᱜᱚᱞ ᱛᱟᱹᱠᱤᱱᱟᱜ ᱢᱚᱱᱮ ᱫᱚ ᱱᱟᱥᱮᱱᱟᱜ ᱫᱷᱤᱨᱯᱩᱨ ᱮᱱ ᱛᱟᱹᱠᱤᱱᱟ᱾ ᱛᱷᱟᱱᱟ ᱠᱷᱚᱱᱟᱜ ᱚᱲᱟᱜ ᱨᱩᱣᱟᱹᱲ ᱦᱚᱨ ᱨᱮ ᱪᱟᱹᱱᱫᱽᱨᱟᱹᱭ ᱢᱟᱥᱴᱟᱨ ᱫᱚ ᱢᱚᱝᱜᱚᱞ ᱟᱨ ᱰᱩᱢᱱᱤ ᱛᱟᱹᱠᱤᱱᱮ ᱢᱮᱛᱟᱫ ᱠᱤᱱᱟ, "ᱱᱟᱦᱟᱜ ᱨᱮᱱ ᱜᱤᱫᱟᱹᱨ ᱥᱮᱬᱟ ᱦᱚᱲ ᱡᱷᱚᱛᱚ ᱜᱮ ᱢᱳᱵᱟᱭᱤᱞ ᱨᱮᱠᱚ ᱢᱟᱹᱠᱩᱣᱟᱹᱣ ᱟᱠᱟᱱᱟ᱾ ᱚᱞᱚᱜ ᱯᱟᱲᱦᱟᱣ, ᱠᱟᱹᱢᱤ ᱠᱟᱹᱥᱱᱤ ᱥᱟᱱᱟᱢ ᱵᱟᱹᱜᱤ ᱠᱟᱛᱮ ᱧᱮᱞ ᱠᱚᱢ, ᱥᱟᱨᱟ ᱜᱷᱟᱹᱲᱤ ᱢᱳᱵᱟᱭᱤᱞ ᱜᱮᱠᱚ ᱤᱥᱠᱤᱨ ᱵᱟᱲᱟᱭᱮᱫᱟ᱾ ᱱᱚᱰᱮ ᱫᱚ ᱵᱩᱡᱷᱟᱹᱜ ᱠᱟᱱ ᱜᱮᱭᱟ, ᱥᱩᱨᱟᱹᱭ ᱫᱚ ᱚᱞ ᱠᱚ ᱵᱟᱭ ᱩᱨᱩᱢ ᱦᱚᱛᱮᱡ ᱛᱮᱜᱮ, ᱵᱟᱝ ᱵᱟᱰᱟᱭ ᱛᱮᱜᱮ ᱩᱱᱠᱩ ᱞᱚᱞᱚ ᱦᱟᱛᱟᱝ ᱠᱚᱣᱟᱜ ᱡᱟᱦᱟᱱ ᱞᱤᱝᱠ ᱨᱮ ᱡᱚᱴᱮᱫ ᱟᱠᱟᱫᱟ᱾ ᱟᱨ ᱡᱟᱹᱱᱤᱡ ᱩᱱᱠᱩ ᱢᱮᱥᱮᱡᱽ ᱠᱚ ᱠᱳᱞ ᱟᱭ ᱠᱟᱱ ᱠᱷᱟᱱ ᱥᱩᱨᱟᱹᱭ ᱫᱚ ᱟᱨᱦᱚᱸ ᱢᱮᱥᱮᱡᱽ ᱡᱚᱴᱮᱫ ᱛᱟᱞᱟᱛᱮᱭ ᱦᱮᱸᱭᱟᱜ ᱠᱟᱱᱟ᱾ ᱟᱨ ᱱᱚᱝᱠᱟ ᱠᱟᱛᱮ ᱜᱮ ᱩᱱᱤ ᱫᱚᱭ ᱡᱷᱟᱹᱞᱤ ᱟᱠᱟᱱᱟ᱾ ᱢᱚᱝᱜᱚᱞ ᱟᱨ ᱰᱩᱢᱱᱤ ᱫᱚ ᱱᱚᱣᱟ ᱠᱚ ᱥᱟᱱᱟᱢᱟᱜ ᱟᱸᱡᱚᱢ ᱠᱟᱛᱮ ᱠᱤᱱ ᱵᱩᱡᱽ ᱠᱮᱫᱟ ᱪᱮᱫ ᱨᱮ ᱪᱤᱠᱟᱹ ᱟᱠᱟᱱᱟ᱾ ᱮᱱᱦᱚᱸ ᱥᱟᱫᱽ ᱨᱮᱱ ᱜᱤᱫᱟᱹᱨ ᱛᱟᱹᱠᱤᱱ ᱟᱭᱤᱱ ᱨᱮᱭᱟᱜ ᱜᱚᱵᱚᱞ ᱠᱷᱚᱱ ᱪᱷᱟᱹᱲ ᱟᱹᱣᱨᱤ ᱧᱟᱢ ᱦᱟᱹᱵᱤᱡ ᱫᱚ ᱪᱤᱠᱟᱹ ᱛᱮᱠᱤᱱ ᱛᱷᱤᱨᱚᱜᱼᱟ? ᱥᱩᱨᱟᱹᱭ ᱫᱚ ᱢᱤᱫ ᱜᱤᱫᱟᱹᱨ ᱠᱷᱚᱱᱟᱜ ᱥᱠᱩᱞ ᱛᱮ ᱵᱟᱝᱠᱤᱱ ᱠᱳᱞ ᱞᱮᱫᱮ ᱛᱮ ᱢᱚᱝᱜᱚᱞ ᱛᱟᱹᱠᱤᱱ ᱫᱚ ᱵᱟᱱᱟ ᱦᱚᱲ ᱜᱮ ᱫᱚᱢᱮ ᱠᱤᱱ ᱦᱟᱭ ᱪᱚᱜᱚᱜ ᱠᱟᱱᱟ ᱩᱱᱫᱚ᱾ ᱟᱨ ᱢᱚᱱᱮ ᱢᱚᱱᱮ ᱛᱮᱠᱤᱱ ᱢᱮᱱ ᱡᱚᱝ ᱠᱟᱱᱟ, ᱥᱠᱩᱞ ᱪᱟᱞᱟᱣ ᱠᱟᱛᱮ ᱜᱤᱫᱟᱹᱨ ᱛᱟᱹᱠᱤᱱ ᱡᱩᱫᱤ ᱟᱠᱷᱚᱨ ᱩᱯᱨᱩᱢ ᱞᱮᱠᱟ ᱦᱚᱸᱭ ᱥᱮᱬᱟ ᱠᱮᱭᱟ, ᱮᱸᱰᱮᱠᱷᱟᱱ ᱛᱮᱦᱮᱧ ᱥᱩᱨᱟᱹᱭᱟᱜ ᱫᱚ ᱯᱟᱞᱮᱱ ᱱᱚᱣᱟ ᱦᱟᱞᱚᱛ ᱫᱚ ᱵᱟᱝ ᱦᱩᱭ ᱠᱚᱜᱼᱟ᱾ ᱥᱟᱶᱦᱮᱫ ᱟᱠᱷᱲᱟ ᱠᱤᱸᱫᱽᱨᱤ ᱨᱮ ᱠᱟᱹᱦᱱᱤ ᱢᱩᱨᱩᱠ ᱫᱚᱥᱟ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱥᱩᱵᱨᱚᱛᱚ ᱵᱟᱥᱠᱮ᱾ ᱥᱟᱶᱦᱮᱫ ᱟᱠᱷᱲᱟ ᱠᱤᱸᱫᱽᱨᱤ ᱨᱮ ᱢᱩᱪᱟᱹᱫ ᱨᱮᱫᱚ ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚᱭ ᱚᱬᱦᱮᱫᱟ ᱵᱤᱡᱚᱭ ᱠᱩᱢᱟᱨ ᱴᱩᱰᱩ᱾ ᱤᱧᱟᱹᱜ ᱯᱳᱭᱞᱳ ᱚᱱᱚᱬᱦᱮ, ᱰᱤᱝ ᱰᱟᱹᱵᱩᱨ᱾ ᱥᱤᱢ ᱥᱟᱺᱰᱤᱭᱟᱜ ᱠᱩᱨ ᱠᱩᱪᱩᱫ ᱛᱮ ᱧᱩᱛᱟᱹᱛ ᱥᱟᱦᱟᱭᱮᱱᱟ᱾ ᱥᱤᱧ ᱵᱚᱸᱜᱟᱭ ᱩᱯᱮᱞᱚᱜ ᱠᱟᱱ ᱟᱸᱜᱟ ᱢᱟᱨᱥᱟᱞᱮᱱᱟ᱾ ᱥᱤᱭᱚᱜ ᱰᱟᱹᱝᱨᱤ ᱛᱤᱭᱚᱜ ᱠᱮᱫ ᱠᱤᱱ ᱨᱮᱸᱜᱮᱡ ᱪᱟᱹᱥᱤ ᱯᱷᱩᱠᱤᱨ᱾ ᱪᱟᱥ ᱨᱮᱜᱮ ᱛᱟᱭ ᱡᱚᱢᱟᱜ ᱧᱩᱣᱟᱜ, ᱪᱟᱥ ᱨᱮᱜᱮ ᱛᱟᱭ ᱟᱹᱠᱷᱤᱨ᱾ ᱱᱟᱞᱦᱟ ᱛᱩᱢᱟᱹᱞ ᱦᱚᱲ ᱠᱚ ᱡᱚᱛᱚ ᱢᱤᱫ ᱢᱤᱫ ᱛᱮᱠᱚ ᱛᱟᱲᱟᱢ᱾ ᱠᱩᱲᱤ ᱠᱚᱲᱟ ᱦᱮᱨᱮᱞ ᱢᱟᱹᱭᱡᱩ ᱟᱨᱦᱚᱸ ᱵᱩᱰᱷᱤ ᱦᱟᱲᱟᱢ᱾ ᱠᱟᱹᱴᱤᱡ ᱠᱟᱹᱴᱤᱡ ᱜᱤᱫᱽᱨᱟᱹ ᱠᱚᱠᱚ ᱮᱱᱮᱡ ᱡᱚᱝᱟ ᱫᱷᱩᱲᱤ ᱨᱮ᱾ ᱞᱟᱹᱴᱷᱩ ᱠᱚᱫᱚ ᱩᱫᱩᱲ ᱫᱷᱩᱯᱩᱲ ᱪᱟᱥ ᱠᱟᱹᱢᱤ ᱠᱚᱨᱮ᱾ ᱜᱟᱹᱭ ᱜᱩᱯᱤ ᱢᱟᱦᱨᱟ ᱠᱚᱫᱚ ᱜᱟᱹᱭ ᱠᱚ ᱜᱩᱯᱤ ᱠᱟᱱ᱾ ᱛᱤᱠᱤᱱ ᱵᱮᱲᱟ ᱛᱤᱨᱭᱳ ᱨᱟᱦᱟ ᱟᱸᱡᱚᱢ ᱦᱤᱡᱩᱜ ᱠᱟᱱ᱾ ᱯᱟᱹᱴᱷᱩᱣᱟᱹ ᱠᱚᱲᱟ ᱠᱩᱲᱤ ᱠᱚᱫᱚ ᱚᱞᱚᱜ ᱛᱮᱠᱚ ᱪᱟᱞᱟᱜ᱾ ᱵᱷᱟᱫᱚᱨ ᱵᱚᱸᱜᱟ ᱨᱮᱸᱜᱮᱡ ᱪᱟᱹᱥᱤ ᱟᱹᱰᱤ ᱜᱮ ᱪᱚᱭ ᱡᱟᱞᱟᱜ᱾ ᱛᱤᱨᱞᱟᱹ ᱠᱚᱫᱚ ᱡᱤᱵᱠᱟᱹᱭᱟᱠᱚ ᱵᱤᱨ ᱵᱟᱣᱞᱟ ᱮᱢᱟᱱ᱾ ᱟᱫᱚᱢ ᱠᱚᱫᱚ ᱠᱟᱹᱢᱤᱭᱟᱠᱚ ᱤᱴᱟᱹ ᱠᱚᱭᱞᱟ ᱠᱷᱟᱫᱟᱱ᱾ ᱥᱮᱴᱮᱨᱮᱱᱟ ᱡᱟᱨᱜᱮ ᱡᱟᱹᱯᱩᱫ, ᱡᱚᱦᱟᱭ ᱪᱟᱯᱚᱜ ᱪᱟᱢᱟᱨ᱾ ᱨᱮᱸᱜᱮᱡ ᱡᱟᱞᱟ ᱞᱚᱞᱚ ᱢᱮᱲᱦᱮᱫ ᱴᱷᱩᱠᱟᱹᱣ ᱮᱫᱟᱭ ᱠᱟᱢᱟᱨ᱾ ᱡᱟᱹᱞᱤᱭᱟᱹ ᱠᱚᱫᱚ ᱩᱲᱩᱡ ᱥᱩᱠᱩᱡ ᱥᱟᱥᱟᱵ ᱠᱟᱱ ᱠᱚ ᱦᱟᱹᱠᱩ᱾ ᱯᱮᱲᱮ ᱞᱩᱜᱽᱲᱤ ᱛᱮᱛᱮᱧ ᱠᱟᱱᱟᱭ, ᱥᱟᱰᱮ ᱠᱟᱱᱟ ᱢᱟᱹᱠᱩ᱾ ᱨᱚᱦᱚᱲ ᱰᱟᱹᱨ ᱨᱮ ᱢᱟᱞᱟ ᱯᱚᱛᱟᱢ, ᱫᱟᱭᱟ ᱜᱮ ᱪᱚᱭ ᱨᱟᱨᱟᱜ᱾ ᱚᱠᱚᱭ ᱵᱟᱰᱟᱭᱟ ᱚᱠᱟ ᱠᱷᱟᱹᱛᱤᱨ ᱡᱤᱣᱤ ᱛᱟᱭ ᱟᱨ ᱢᱟᱨᱟᱜ᱾ ᱵᱟᱞᱮ ᱜᱤᱫᱽᱨᱟᱹᱭ ᱨᱟᱨᱟᱜ ᱠᱟᱱᱟ, ᱵᱟᱹᱱᱩᱜᱼᱟ ᱮᱸᱜᱟᱛ ᱛᱚᱣᱟ᱾ ᱵᱟᱝ ᱡᱚ ᱞᱮᱱᱟ ᱩᱞ ᱠᱟᱱᱴᱷᱟᱲ, ᱵᱟᱝ ᱡᱚ ᱞᱮᱱᱟ ᱞᱚᱣᱟ᱾ ᱥᱮᱨᱢᱟ ᱨᱤᱢᱤᱞ ᱨᱮ ᱵᱩᱰᱷᱤ ᱡᱚᱱᱚᱜ ᱱᱮᱥ ᱫᱚ ᱨᱟᱠᱟᱵ ᱞᱮᱱᱟ᱾ ᱢᱟᱱᱣᱟ ᱢᱚᱱᱮ ᱨᱮ ᱠᱩᱠᱞᱤ ᱥᱮᱴᱮᱨᱚᱜ, ᱪᱮᱫ ᱨᱮ ᱪᱤᱠᱟᱹᱭᱮᱱᱟ? ᱫᱚᱥᱟᱨ ᱚᱱᱚᱬᱦᱮ, ᱚᱵᱩᱡᱽ᱾ ᱟᱸᱡᱚᱢ ᱢᱮ ᱦᱳ ᱚᱵᱩᱡᱽ ᱢᱟᱹᱱᱢᱤ, ᱵᱮᱵᱟᱹᱲᱤᱡ ᱫᱚ ᱪᱟᱜ ᱮᱢ ᱠᱟᱹᱢᱤ? ᱧᱩᱧᱩ ᱠᱟᱱᱟᱢ ᱯᱟᱹᱣᱨᱟᱹ ᱦᱟᱺᱰᱤ, ᱫᱮᱱᱟᱜ ᱠᱟᱱᱟᱢ ᱟᱹᱛᱷᱟᱹᱣᱲᱤ ᱟᱹᱰᱤ᱾ ᱦᱚᱲ ᱠᱚ ᱴᱷᱮᱱᱮᱢ ᱞᱟᱹᱭᱚᱜ ᱫᱟᱹᱢᱤ, ᱱᱤᱨᱜᱷᱤᱱ ᱛᱟᱢ ᱟᱢᱟᱜ ᱠᱟᱹᱢᱤ᱾ ᱚᱲᱟᱜ ᱨᱮᱛᱟᱢ ᱮᱨᱟ ᱩᱨᱩ, ᱨᱮᱸᱜᱮᱡ ᱨᱟᱵᱟᱝ ᱛᱮ ᱡᱩᱨᱩ ᱡᱩᱨᱩ᱾ ᱪᱟᱵᱟ ᱠᱮᱫᱟᱢ ᱵᱷᱤᱴᱟᱹᱢᱟᱹᱴᱤ, ᱥᱟᱨᱮᱡ ᱥᱩᱢᱩᱝ ᱛᱟᱞᱮ ᱴᱟᱹᱴᱤ᱾ ᱱᱤᱛ ᱦᱚᱸ ᱡᱩᱫᱤ ᱵᱟᱝ ᱮᱢ ᱞᱟᱡᱟᱜ, ᱛᱤᱥ ᱠᱚᱛᱮ ᱫᱚ ᱟᱢᱮᱢ ᱪᱮᱸᱜᱷᱟᱜ? ᱟᱸᱡᱚᱢ ᱢᱮ ᱦᱳ ᱚᱵᱩᱡᱽ ᱯᱟᱹᱴᱷᱩᱣᱟᱹ, ᱪᱟᱜ ᱮᱢ ᱥᱟᱡᱟᱜ ᱟᱢ ᱫᱚ ᱞᱟᱹᱴᱷᱩᱣᱟᱹ᱾ ᱵᱟᱝ ᱮᱢ ᱟᱸᱡᱚᱢ ᱢᱟᱱᱟ ᱠᱟᱛᱷᱟ, ᱫᱟᱬᱟᱱ ᱠᱟᱱᱟᱢ ᱯᱟᱛᱟ ᱪᱷᱟᱛᱟ᱾ ᱟᱹᱠᱷᱤᱨ ᱛᱟᱢᱮᱢ ᱠᱟᱲᱟᱝ ᱧᱩᱛᱟᱹᱛᱮᱫ, ᱟᱭᱳ ᱵᱟᱵᱟᱝ ᱢᱟᱹᱱ ᱦᱚᱸᱢ ᱵᱩᱪᱟᱹᱭᱮᱫ᱾ ᱵᱟᱹᱱᱩᱜ ᱛᱟᱢᱟ ᱚᱞᱚᱜ ᱟᱹᱠᱤᱞ, ᱠᱟᱹᱢᱤ ᱠᱟᱱᱟᱢ ᱜᱩᱡᱩᱜ ᱫᱟᱹᱠᱷᱤᱞ᱾ ᱱᱟᱪᱟᱨ ᱫᱚᱥᱟ ᱵᱟᱝ ᱜᱮ ᱪᱟᱵᱟᱜ, ᱡᱮᱣᱮᱫ ᱵᱷᱳᱨᱮᱢ ᱠᱷᱟᱹᱴᱩᱣᱟᱹ ᱵᱷᱟᱜᱟᱜ᱾ ᱵᱟᱢ ᱵᱟᱛᱟᱣᱮᱫ ᱱᱤᱛ ᱫᱚ ᱫᱟᱜ ᱡᱟᱹᱯᱩᱫ, ᱨᱮᱸᱜᱮᱡ ᱡᱟᱞᱟ ᱞᱟᱡ ᱦᱚᱸ ᱵᱩᱠᱩᱫ ᱵᱩᱠᱩᱫ᱾ ᱟᱸᱡᱚᱢ ᱢᱮ ᱦᱳ ᱚᱵᱩᱡᱽ ᱥᱩᱥᱟᱹᱨᱤᱭᱟᱹ, ᱠᱷᱟᱭ ᱱᱚᱠᱷᱟᱭ ᱟᱢ ᱫᱚ ᱩᱨᱟᱹᱞᱤᱭᱟᱹ᱾ ᱛᱤᱱᱟᱹᱜ ᱵᱟᱝ ᱮᱢ ᱵᱷᱟᱹᱞᱟᱹᱭᱮᱫᱟ ᱥᱟᱶᱛᱟ, ᱞᱟᱹᱴᱩ ᱞᱟᱹᱴᱩᱢ ᱛᱷᱩᱛᱤᱭᱮᱫᱟ ᱵᱷᱟᱶᱛᱟ᱾ ᱥᱩᱥᱟᱹᱨ ᱠᱟᱹᱢᱤ ᱡᱩᱫᱤ ᱢᱮᱱᱟᱜ ᱠᱷᱟᱱ, ᱵᱟᱹᱲᱤᱡ ᱨᱮᱫᱚ ᱪᱟᱜ ᱮᱢ ᱪᱟᱯᱚᱜ ᱠᱟᱱ? ᱵᱟᱯᱞᱟ ᱵᱟᱹᱦᱩᱢ ᱵᱟᱹᱜᱤ ᱩᱛᱟᱹᱨ ᱠᱮᱫᱮ, ᱢᱚᱱᱮ ᱛᱟᱢ ᱦᱚᱸ ᱦᱟᱺᱰᱤ ᱴᱩᱠᱩᱡ ᱨᱮᱜᱮ᱾ ᱯᱟᱹᱦᱤᱞ ᱩᱛᱟᱹᱨ ᱥᱩᱥᱟᱹᱨᱚᱜ ᱢᱮ ᱟᱢ, ᱟᱢ ᱨᱮᱜᱮ ᱛᱷᱚ ᱢᱟᱹᱭᱞᱟᱹ ᱴᱷᱮᱠᱚᱢ ᱟᱠᱟᱱ᱾ ᱥᱟᱶᱛᱟ ᱢᱟ ᱛᱷᱚ ᱟᱢᱮᱢ ᱵᱚᱰᱮ ᱡᱟᱹᱥᱛᱤ, ᱟᱢ ᱜᱮ ᱢᱟᱨᱟᱝ ᱥᱟᱶᱛᱟ ᱡᱚᱡᱚᱢ ᱦᱩᱛᱤ᱾ ᱟᱸᱡᱚᱢ ᱢᱮ ᱜᱚ ᱟᱢ ᱫᱚ ᱵᱩᱰᱤ ᱢᱟᱹᱭ, ᱵᱮᱵᱟᱹᱲᱤᱡ ᱫᱚ ᱪᱮᱫᱟᱜ ᱦᱟᱞᱮᱢ ᱠᱟᱹᱭ? ᱵᱚᱸᱜᱟ ᱞᱮᱠᱟᱱ ᱡᱟᱶᱟᱭ ᱛᱟᱦᱮᱱ ᱛᱩᱞᱩᱡ, ᱚᱠᱚᱭ ᱠᱷᱟᱹᱛᱤᱨ ᱡᱚᱨᱚᱭᱮᱫᱟᱢ ᱥᱩᱱᱩᱡ? ᱥᱮᱫᱟᱭ ᱫᱩᱞᱟᱹᱲ ᱛᱟᱦᱮᱸ ᱠᱟᱱ ᱛᱟᱢ ᱥᱟᱹᱨᱤ, ᱚᱱᱟ ᱠᱷᱚᱱ ᱦᱚᱸᱭ ᱥᱚᱨᱮᱥ ᱟᱢᱤᱡ ᱡᱩᱨᱤ᱾ ᱦᱤᱲᱤᱧ ᱢᱮ ᱜᱚ ᱰᱟᱺᱜᱩᱣᱟᱹ ᱵᱤᱫᱟᱹᱞ ᱠᱟᱛᱷᱟ, ᱵᱟᱹᱜᱤᱱ ᱢᱮ ᱜᱚ ᱦᱟᱴ ᱯᱟᱛᱟ ᱪᱷᱟᱛᱟ᱾ ᱦᱮᱸᱫᱮ ᱨᱮᱦᱚᱸ ᱪᱷᱮᱯᱚ ᱨᱮᱦᱚᱸ ᱪᱷᱟᱛᱟ ᱫᱟᱨᱮ ᱠᱷᱚᱱ, ᱥᱚᱨᱮᱥ ᱟᱫᱚ ᱪᱮᱫ ᱦᱚᱸ ᱵᱟᱹᱱᱩᱜ ᱛᱤᱨᱞᱟᱹ ᱦᱚᱯᱚᱱᱟᱜ ᱫᱷᱚᱱ᱾ ᱡᱟᱹᱯᱤᱫ ᱮᱵᱷᱮᱱ ᱛᱟᱞᱟ ᱧᱤᱫᱟᱹ ᱵᱚᱦᱚᱜ ᱡᱩᱫᱤᱢ ᱜᱟᱹᱫᱩᱨᱚᱜ, ᱥᱚᱱᱮᱜᱚᱲ ᱥᱤᱠᱲᱤ ᱦᱚᱸ ᱦᱟᱯᱮᱱ ᱛᱚᱯᱟᱜ ᱩᱛᱟᱹᱨᱚᱜ᱾ ᱛᱮᱥᱟᱨ ᱚᱱᱚᱬᱦᱮ, ᱱᱟᱜᱟᱢᱮᱢ ᱥᱤᱨᱡᱟᱹᱣ ᱦᱚᱴᱚ ᱠᱟᱜᱼᱟ᱾ ᱵᱟᱹᱭᱨᱤ ᱫᱚ ᱵᱟᱹᱭᱨᱤ ᱜᱮ, ᱠᱟᱛᱷᱟ ᱫᱚ ᱥᱟᱹᱨᱤ ᱜᱮ᱾ ᱮᱱᱦᱚᱸ ᱡᱟᱦᱟᱸᱭ ᱠᱷᱟᱹᱛᱤᱨ ᱠᱷᱩᱱᱤ ᱢᱮᱱᱛᱮᱢ ᱞᱮᱠᱷᱟᱜᱼᱟ, ᱡᱟᱦᱟᱸᱭ ᱠᱷᱟᱹᱛᱤᱨ ᱠᱚ ᱛᱷᱚ ᱠᱷᱟᱨᱟᱜ ᱟᱢᱟ, ᱡᱟᱦᱟᱸᱭ ᱠᱷᱟᱹᱛᱤᱨ ᱯᱟᱹᱥᱤ ᱥᱩᱞᱤ ᱦᱩᱭ ᱫᱟᱲᱮᱭᱟᱜᱼᱟ, ᱚᱱᱠᱟᱱ ᱵᱟᱹᱭᱨᱤ ᱫᱚ ᱛᱤᱥ ᱦᱚᱸ ᱟᱞᱚᱢ ᱜᱚᱡᱮᱭᱟ᱾ ᱡᱟᱦᱟᱸᱭ ᱠᱷᱟᱹᱛᱤᱨ ᱫᱚ ᱥᱟᱹᱡᱟᱹᱭ ᱜᱮ ᱵᱟᱝ ᱦᱩᱭᱩᱜᱼᱟ, ᱡᱟᱦᱟᱸᱭ ᱠᱷᱟᱹᱛᱤᱨ ᱡᱚᱫᱷᱮᱭᱟ ᱢᱮᱱᱛᱮᱢ ᱞᱮᱠᱷᱟᱜᱼᱟ, ᱡᱟᱦᱟᱸᱭ ᱠᱷᱟᱹᱛᱤᱨ ᱵᱟᱦᱟ ᱢᱟᱞᱟ ᱠᱚ ᱟᱨᱟᱣ ᱟᱢᱟ, ᱟᱢ ᱫᱚ ᱚᱱᱠᱟᱱ ᱵᱟᱹᱭᱨᱤᱢ ᱦᱮᱞᱮᱡ ᱠᱚᱣᱟ᱾ ᱢᱟᱭᱟᱢ ᱫᱚ ᱢᱟᱭᱟᱢ ᱜᱮ, ᱟᱨᱟᱜ ᱦᱚᱸ ᱟᱨᱟᱜ ᱜᱮ᱾ ᱮᱱᱦᱚᱸ ᱡᱟᱦᱟᱸ ᱢᱟᱭᱟᱢ ᱛᱮᱫᱚ ᱦᱮᱸᱫᱮ ᱫᱟᱜᱽ ᱵᱟᱹᱭᱥᱟᱹᱜᱼᱟ, ᱡᱟᱦᱟᱸ ᱢᱟᱭᱟᱢ ᱛᱮᱫᱚ ᱟᱭᱳ ᱟᱧᱪᱟᱨ ᱞᱚᱦᱚᱫᱚᱜᱼᱟ, ᱡᱟᱦᱟᱸ ᱢᱟᱭᱟᱢ ᱛᱮᱫᱚ ᱡᱟᱱᱟᱢ ᱫᱤᱥᱚᱢ ᱠᱚᱞᱚᱝᱚᱜᱼᱟ, ᱚᱱᱠᱟᱱ ᱢᱟᱭᱟᱢ ᱫᱚ ᱟᱞᱚᱢ ᱞᱤᱸᱜᱤ ᱵᱚᱦᱮᱞᱟ᱾ ᱡᱟᱦᱟᱸ ᱢᱟᱭᱟᱢ ᱛᱮ ᱟᱭᱳ ᱤᱡᱽᱡᱚᱛ ᱨᱩᱠᱷᱤᱭᱟᱹᱜᱼᱟ, ᱡᱟᱦᱟᱸ ᱢᱟᱭᱟᱢ ᱛᱮ ᱡᱟᱱᱟᱢ ᱵᱷᱤᱴᱟᱹ ᱟᱹᱨᱩ ᱨᱩᱣᱟᱹᱲᱟ, ᱡᱟᱦᱟᱸ ᱢᱟᱭᱟᱢ ᱛᱮ ᱫᱤᱥᱚᱢ ᱯᱷᱩᱨᱜᱟᱹᱞ ᱥᱟᱹᱨᱤᱜᱼᱟ, ᱚᱱᱠᱟᱱ ᱢᱟᱭᱟᱢ ᱛᱮᱫᱚ ᱱᱟᱹᱭ ᱜᱟᱰᱟᱢ ᱞᱤᱸᱜᱤ ᱵᱚᱦᱮᱞᱟ᱾ ᱦᱩᱞᱥᱟᱹᱭ ᱫᱚ ᱦᱩᱞᱥᱟᱹᱭ ᱜᱮ, ᱚᱱᱟ ᱫᱚ ᱡᱟᱦᱟᱸ ᱠᱷᱟᱹᱛᱤᱨ ᱜᱮ᱾ ᱮᱱᱦᱚᱸ ᱡᱟᱦᱟᱸ ᱦᱩᱞᱥᱟᱹᱭ ᱛᱮ ᱱᱤᱨᱞᱟᱹ ᱡᱤᱣᱤ ᱪᱟᱞᱟᱜᱼᱟ, ᱡᱟᱦᱟᱸ ᱦᱩᱞᱥᱟᱹᱭ ᱛᱮ ᱦᱤᱥᱠᱟᱹ ᱜᱮ ᱦᱤᱥᱠᱤ ᱰᱤᱜᱤᱨᱚᱜᱼᱟ, ᱡᱟᱦᱟᱸ ᱦᱩᱞᱥᱟᱹᱭ ᱵᱤᱨᱩᱫᱽ ᱨᱮ ᱦᱩᱞᱥᱟᱹᱭ ᱡᱟᱹᱨᱤᱜᱼᱟ, ᱚᱱᱠᱟᱱ ᱦᱩᱞᱥᱟᱹᱭ ᱫᱚ ᱛᱤᱥ ᱦᱚᱸ ᱟᱞᱚᱢ ᱡᱟᱹᱨᱤᱭᱟ᱾ ᱡᱟᱦᱟᱸ ᱦᱩᱞᱥᱟᱹᱭ ᱨᱮᱫᱚ ᱥᱟᱹᱨᱤ ᱥᱚᱱᱚᱛ ᱟᱹᱭᱫᱟᱹᱨ ᱡᱟᱹᱨᱤᱜᱼᱟ, ᱡᱟᱦᱟᱸ ᱦᱩᱞᱥᱟᱹᱭ ᱨᱮᱫᱚ ᱠᱚᱲᱟᱢ ᱯᱷᱩᱞᱟᱹᱣ ᱠᱟᱛᱮ ᱜᱟᱨᱡᱟᱣ ᱜᱟᱱᱚᱜᱼᱟ, ᱡᱟᱦᱟᱸ ᱦᱩᱞᱥᱟᱹᱭ ᱫᱚ ᱦᱩᱞᱥᱟᱹᱭ ᱞᱮᱠᱟᱛᱮ ᱞᱮᱠᱷᱟ ᱛᱟᱞᱟᱜᱼᱟ, ᱟᱢ ᱫᱚ ᱚᱱᱠᱟᱱ ᱦᱩᱞᱥᱟᱹᱭᱮᱢ ᱛᱚᱸᱜᱮ ᱡᱚᱯᱲᱟᱣᱟ᱾ ᱱᱟᱜᱟᱢ ᱫᱚ ᱱᱟᱜᱟᱢ ᱜᱮ, ᱵᱩᱜᱤ ᱵᱟᱹᱲᱤᱡ ᱵᱟᱱᱟᱨ ᱜᱮ᱾ ᱮᱱᱦᱚᱸ ᱡᱟᱦᱟᱸ ᱱᱟᱜᱟᱢ ᱨᱮᱫᱚ ᱡᱟᱹᱛ ᱵᱷᱟᱹᱭ ᱜᱮᱠᱚ ᱵᱟᱹᱭᱨᱤᱜᱼᱟ, ᱡᱟᱦᱟᱸ ᱱᱟᱜᱟᱢ ᱨᱮᱫᱚ ᱥᱤᱧ ᱧᱤᱫᱟᱹ ᱢᱮᱫ ᱫᱟᱜ ᱞᱤᱸᱜᱤᱜᱼᱟ, ᱡᱟᱦᱟᱸ ᱱᱟᱜᱟᱢ ᱫᱚ ᱵᱚᱭᱦᱟ ᱢᱟᱭᱟᱢ ᱛᱮ ᱜᱟᱵᱟᱣ ᱥᱟᱹᱨᱤᱜᱼᱟ, ᱚᱱᱠᱟᱱ ᱱᱟᱜᱟᱢ ᱫᱚ ᱛᱤᱥ ᱦᱚᱸ ᱟᱞᱚᱢ ᱥᱤᱨᱡᱟᱹᱣᱟ᱾ ᱡᱟᱦᱟᱸ ᱱᱟᱜᱟᱢ ᱫᱚ ᱫᱩᱞᱟᱹᱲ ᱫᱩᱯᱩᱞᱟᱹᱲ ᱛᱮ ᱥᱟᱨᱮᱲ ᱠᱚᱜᱼᱟ, ᱡᱟᱦᱟᱸ ᱱᱟᱜᱟᱢ ᱨᱮᱫᱚ ᱢᱮᱫ ᱫᱟᱜ ᱨᱮᱱᱟᱜ ᱴᱷᱟᱶ ᱜᱮ ᱵᱟᱹᱱᱩᱜᱼᱟ, ᱡᱟᱦᱟᱸ ᱱᱟᱜᱟᱢ ᱨᱮᱫᱚ ᱜᱚᱡ ᱠᱟᱛᱮ ᱦᱚᱸ ᱩᱭᱦᱟᱹᱨᱮᱢ ᱛᱟᱦᱮᱱᱟ, ᱟᱢ ᱫᱚ ᱚᱱᱠᱟᱱ ᱱᱟᱜᱟᱢᱮᱢ ᱥᱤᱨᱡᱟᱹᱣ ᱦᱚᱴᱚ ᱠᱟᱜᱼᱟ᱾ ᱯᱩᱱᱟᱜ ᱚᱱᱚᱬᱦᱮ᱾ ᱟᱢᱟᱜ ᱜᱮ ᱥᱚᱨᱮᱥᱟ᱾ ᱢᱮᱱᱟᱜ ᱛᱟᱢᱟ ᱚᱞᱪᱤᱠᱤ, ᱤᱝᱨᱮᱡᱤ ᱛᱮᱢ ᱪᱟᱪᱳ ᱰᱤᱰᱤ, ᱵᱟᱝ ᱫᱚ ᱥᱮᱪᱮᱫ ᱜᱮ ᱟᱡᱷᱟᱴᱟᱱ, ᱵᱟᱝ ᱫᱚ ᱥᱮᱪᱮᱫ ᱨᱮ ᱟᱱᱟᱴ ᱛᱟᱢ, ᱮᱱᱦᱚᱸ ᱩᱭᱦᱟᱹᱨᱮᱢ ᱫᱚᱦᱚᱭᱟ, ᱟᱢ ᱴᱷᱮᱱ ᱫᱚ ᱪᱤᱠᱤ ᱜᱮ ᱥᱚᱨᱮᱥᱟ᱾ ᱧᱮᱞᱚᱜ ᱠᱟᱱᱟᱢ ᱰᱟᱦᱟ ᱦᱚᱲ, ᱫᱤᱠᱩ ᱛᱮᱜᱮ ᱞᱟᱦᱟᱢ ᱨᱚᱲ, ᱵᱟᱝ ᱫᱚᱢ ᱞᱟᱡᱟᱜ ᱠᱟᱱ, ᱵᱟᱝ ᱫᱚ ᱨᱚᱲ ᱜᱮ ᱵᱟᱢ ᱜᱟᱱ, ᱮᱱᱦᱚᱸ ᱩᱭᱦᱟᱹᱨᱮᱢ ᱫᱚᱦᱚᱭᱟ, ᱡᱟᱱᱟᱢ ᱟᱲᱟᱝ ᱜᱮ ᱥᱚᱨᱮᱥᱟ᱾ ᱯᱟᱹᱨᱤᱥᱮᱢ ᱚᱞᱮᱫᱟ ᱠᱤᱥᱠᱩ, ᱫᱷᱚᱨᱚᱢᱮᱢ ᱞᱟᱹᱭᱮᱫᱟ ᱦᱤᱱᱫᱩ, ᱵᱟᱝ ᱫᱚᱢ ᱦᱤᱨᱠᱟᱹᱜ ᱠᱟᱱ, ᱵᱟᱝ ᱫᱚᱢ ᱦᱩᱰᱤᱧᱚᱜ ᱠᱟᱱ, ᱮᱱᱦᱚᱸ ᱩᱭᱦᱟᱹᱨᱮᱢ ᱫᱚᱦᱚᱭᱟ, ᱟᱢᱟᱜ ᱫᱷᱚᱨᱚᱢ ᱜᱮ ᱥᱚᱨᱮᱥᱟ᱾ ᱟᱠᱟ ᱠᱮᱫᱟᱢ ᱛᱩᱢᱫᱟᱜ ᱴᱟᱢᱟᱠ, ᱵᱮᱱᱰ ᱯᱟᱹᱴᱤ ᱛᱮᱢ ᱩᱫᱩᱜ ᱫᱮᱢᱟᱜᱽ, ᱵᱟᱝ ᱫᱚ ᱦᱟᱢᱟᱞ ᱠᱮᱫ ᱢᱮᱛᱮ, ᱵᱟᱝ ᱫᱚᱢ ᱥᱚᱥᱱᱚᱜ ᱮᱱᱛᱮ, ᱮᱱᱦᱚᱸ ᱩᱭᱦᱟᱹᱨᱮᱢ ᱫᱚᱦᱚᱭᱟ, ᱟᱢ ᱴᱷᱮᱱ ᱫᱚ ᱛᱩᱢᱫᱟᱜ ᱜᱮ ᱥᱚᱨᱮᱥᱟ᱾ ᱵᱟᱹᱜᱤᱭᱮᱫᱟᱢ ᱵᱚᱸᱜᱟ ᱡᱟᱦᱮᱨ, ᱰᱟᱝᱨᱟ ᱯᱷᱟᱹᱲᱤ ᱮᱱᱦᱚᱸᱢ ᱞᱟᱦᱮᱨ, ᱚᱠᱟ ᱡᱟᱹᱛ ᱪᱚᱢ ᱥᱟᱡᱟᱜ ᱠᱟᱱ, ᱚᱠᱟ ᱴᱷᱮᱱ ᱪᱚᱢ ᱞᱟᱡᱟᱜ ᱠᱟᱱ, ᱮᱱᱦᱚᱸ ᱩᱭᱦᱟᱹᱨᱮᱢ ᱫᱚᱦᱚᱭᱟ, ᱟᱢ ᱴᱷᱮᱱ ᱫᱚ ᱡᱟᱦᱮᱨ ᱜᱮ ᱥᱚᱨᱮᱥᱟ᱾ ᱡᱟᱦᱟᱸ ᱛᱮᱜᱮᱢ ᱚᱞ ᱨᱚᱲ, ᱡᱟᱦᱟᱸ ᱨᱮᱜᱮᱢ ᱵᱚᱸᱜᱟ ᱵᱩᱨᱩ, ᱟᱢᱟᱜ ᱫᱷᱚᱨᱚᱢ ᱯᱟᱹᱨᱥᱤ ᱵᱮᱜᱚᱨ ᱛᱤᱥ ᱨᱮᱦᱚᱸ ᱵᱟᱢ ᱦᱟᱨᱟ ᱵᱩᱨᱩ, ᱱᱤᱭᱟᱹ ᱩᱰᱟᱹᱝ ᱩᱭᱦᱟᱹᱨᱮᱢ ᱫᱚᱦᱚᱭᱟ, ᱟᱢ ᱴᱷᱮᱱ ᱫᱚ ᱟᱢᱟᱜ ᱜᱮ ᱥᱚᱨᱮᱥᱟ᱾ ᱢᱚᱬᱮᱭᱟᱱᱟᱜ ᱚᱱᱚᱬᱦᱮ᱾ ᱦᱚᱲ ᱦᱩᱭᱟᱹᱛᱮ᱾ ᱦᱚᱲ ᱦᱚᱲ ᱦᱚᱸ ᱮᱴᱟᱜ ᱯᱟᱹᱨᱥᱤ ᱛᱮ ᱥᱤᱧ ᱧᱤᱫᱟᱹ ᱨᱚᱯᱚᱲ ᱵᱷᱮᱫ ᱨᱮ, ᱤᱧ ᱟᱢ ᱡᱚᱛᱚ ᱦᱚᱲ ᱥᱟᱢᱟᱝ ᱨᱮ, ᱮᱱᱦᱚᱸ ᱩᱠᱩᱨ ᱵᱚᱱ ᱨᱚᱲ ᱫᱟᱨᱟᱢᱮᱫ? ᱦᱚᱲ ᱦᱩᱭᱟᱹᱛᱮ ᱵᱚᱸᱜᱟ ᱵᱩᱨᱩ ᱠᱚ ᱵᱟᱹᱜᱤᱭᱮᱫ, ᱪᱷᱟᱹᱛᱤᱠᱟᱜ ᱫᱚᱠᱚ ᱜᱚᱦᱚᱲ ᱥᱩᱨᱮᱫ, ᱤᱧ ᱟᱢ ᱡᱚᱛᱚ ᱦᱚᱲ ᱵᱚᱱ ᱛᱮᱵᱟᱜ ᱮᱫ, ᱮᱱᱦᱚᱸ ᱩᱠᱩᱨ ᱵᱚᱱ ᱡᱟᱸᱜᱮ ᱫᱟᱨᱟᱢᱮᱫ? ᱦᱚᱲ ᱦᱩᱭᱟᱹᱛᱮ ᱥᱟᱶᱛᱟ ᱛᱟᱞᱟ ᱡᱟᱶᱟᱭ ᱜᱚᱱᱚᱝ ᱠᱚ ᱮᱯᱮᱢ ᱪᱟᱯᱟᱞᱟ, ᱢᱟᱹᱡᱷᱤ ᱯᱟᱨᱜᱟᱱᱟ ᱮᱱᱦᱚᱸ ᱱᱤᱨᱡᱟᱞᱟ, ᱪᱮᱫᱟᱜ ᱵᱟᱝ ᱠᱚ ᱵᱤᱪᱟᱹᱨ ᱫᱚᱨᱵᱟᱨᱮᱫ? ᱦᱚᱲ ᱦᱩᱭᱟᱹᱛᱮ ᱪᱷᱟᱹᱛᱤᱠ ᱥᱟᱞᱟᱜ ᱵᱤᱱ ᱫᱤᱜᱷᱫᱟᱹ ᱠᱚ ᱵᱤᱦᱟᱹ ᱵᱟᱯᱞᱟ, ᱵᱟᱰᱟᱭ ᱛᱩᱞᱩᱡ ᱟᱵᱚ ᱵᱚ ᱠᱚᱝᱠᱟ ᱠᱟᱞᱟ, ᱪᱮᱫᱟᱜ ᱵᱟᱵᱚᱱ ᱞᱚ ᱢᱚᱦᱚᱞᱮᱫ? ᱦᱚᱲ ᱦᱩᱭᱟᱹᱛᱮ ᱥᱟᱶᱛᱟ ᱫᱷᱚᱨᱚᱢ ᱟᱯᱲᱮ ᱛᱮᱠᱚ ᱠᱟᱲᱜᱚ ᱯᱟᱨᱚᱢ, ᱵᱟᱹᱱᱩᱜ ᱛᱟᱠᱚ ᱱᱟᱥᱮ ᱦᱚᱸ ᱞᱟᱡᱟᱣ ᱥᱚᱨᱚᱢ, ᱨᱟᱡᱽ ᱮᱫᱟ ᱠᱚ ᱩᱱᱠᱩ ᱥᱟᱶᱛᱟ ᱵᱟᱹᱭᱨᱤ᱾ ᱥᱟᱶᱛᱟ ᱫᱷᱚᱨᱚᱢ ᱥᱟᱢᱟᱱᱚᱢ ᱛᱷᱟᱹᱨᱤ, ᱨᱩᱠᱷᱤᱭᱟᱹ ᱫᱚᱦᱚ ᱥᱟᱱᱟᱢ ᱦᱚᱲᱟᱜ ᱯᱟᱹᱨᱤ, ᱮᱱᱦᱚᱸ ᱩᱠᱩᱨ ᱦᱩᱞᱥᱟᱹᱭ ᱵᱚᱱ ᱡᱟᱹᱨᱤ, ᱛᱤᱥ ᱟᱫᱚ ᱵᱚᱱ ᱦᱮᱛᱮᱲ ᱠᱚᱣᱟ ᱵᱟᱹᱭᱨᱤ᱾ ᱢᱩᱪᱟᱹᱫ ᱚᱱᱚᱬᱦᱮ, ᱥᱟᱶᱛᱟ ᱦᱩᱛᱤ᱾ ᱦᱚᱲ ᱚᱲᱟᱜ ᱨᱮ ᱡᱟᱱᱟᱢ, ᱦᱚᱲᱢᱚ ᱨᱮ ᱦᱚᱲ ᱢᱟᱭᱟᱢ, ᱦᱚᱲ ᱨᱚᱲ ᱵᱟᱝ ᱰᱷᱚᱝᱟᱢ, ᱦᱚᱲ ᱦᱩᱭᱮᱛᱮ ᱫᱤᱠᱩ ᱥᱟᱡᱟᱜ ᱠᱟᱱᱟᱢ᱾ ᱦᱚᱲᱟᱜ ᱡᱩᱲᱩᱢ ᱦᱟᱛᱟᱣ, ᱡᱟᱹᱛ ᱫᱷᱚᱨᱚᱢ ᱵᱟᱢ ᱵᱟᱛᱟᱣ, ᱵᱚᱸᱜᱟ ᱵᱩᱨᱩ ᱵᱟᱢ ᱦᱮᱛᱟᱣ, ᱚᱠᱟ ᱨᱮᱫᱚ ᱫᱚᱦᱚᱭ ᱛᱟᱢᱟᱢ ᱞᱟᱡᱟᱣ? ᱦᱚᱲ ᱠᱚᱴᱟ ᱨᱮᱢ ᱪᱟᱹᱠᱨᱤᱭᱮᱫ, ᱦᱚᱲᱟᱜ ᱦᱚᱠᱮᱢ ᱫᱟᱹᱵᱤᱭᱮᱫ, ᱞᱟᱠᱪᱟᱨ ᱫᱚᱢ ᱞᱮᱵᱫᱟᱭᱮᱫ, ᱟᱢᱟᱜ ᱥᱟᱶᱛᱟ ᱟᱢᱛᱮᱢ ᱥᱟᱲᱜᱚᱢᱮᱫ᱾ ᱦᱚᱲ ᱦᱩᱭᱮᱛᱮ ᱫᱤᱠᱩ ᱵᱟᱹᱦᱩ, ᱟᱹᱜᱩᱣᱟᱱᱟᱢ ᱨᱩᱦᱩ ᱴᱩᱦᱩ, ᱡᱟᱶᱟᱭ ᱜᱚᱱᱚᱝ ᱜᱮ ᱞᱚᱵ ᱫᱚ ᱛᱟᱹᱦᱩ, ᱢᱟᱨᱟᱜ ᱥᱟᱡᱽᱛᱮ ᱟᱢ ᱫᱚ ᱰᱟᱹᱱ ᱠᱟᱹᱦᱩ᱾ ᱦᱚᱲ ᱦᱩᱭᱮᱛᱮᱢ ᱪᱷᱟᱹᱛᱤᱠᱮᱱ, ᱦᱮᱪᱚ ᱪᱮᱫ ᱮᱢ ᱵᱟᱹᱛᱤᱠᱮᱱ, ᱥᱟᱶᱛᱟ ᱠᱷᱚᱱᱮᱢ ᱵᱷᱮᱜᱟᱨᱮᱱ, ᱥᱟᱶᱛᱟ ᱦᱩᱛᱤ ᱜᱮᱪᱚ ᱟᱢ ᱫᱚᱢ ᱞᱮᱠᱷᱟᱭᱮᱱ᱾ ᱥᱟᱶᱦᱮᱫ ᱟᱠᱷᱲᱟ ᱠᱤᱸᱫᱤᱨᱤ ᱨᱮ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟ ᱵᱤᱡᱚᱭ ᱠᱩᱢᱟᱨ ᱴᱩᱰᱩ᱾ ᱢᱤᱫᱴᱟᱝ ᱩᱪᱷᱟᱹᱱ, ᱫᱟᱨᱟᱭ ᱠᱟᱱ ᱧᱩᱦᱩᱢ ᱢᱟᱦᱟ, ᱢᱮᱱᱮᱠ ᱱᱤᱭᱟᱹ ᱱᱚᱵᱷᱮᱢᱵᱚᱨ ᱪᱟᱸᱫᱚ ᱨᱮᱭᱟᱜ 30 ᱢᱟᱹᱦᱤᱛ, ᱢᱮᱱᱮᱠ 30 ᱱᱚᱵᱷᱮᱢᱵᱚᱨ, ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱛᱟᱨᱟᱥᱤᱧ 3 ᱴᱟᱲᱟᱝ ᱠᱷᱚᱱ ᱛᱟᱞᱟ ᱴᱟᱲᱟᱝ ᱨᱮᱭᱟᱜ ᱞᱟᱭᱤᱵᱷ ᱯᱷᱳᱱ ᱤᱱ ᱟᱠᱷᱲᱟ ᱨᱮ ᱥᱴᱩᱰᱤᱭᱳ ᱨᱮ ᱥᱮᱴᱮᱨᱮ ᱛᱟᱦᱮᱱᱟ ᱥᱮᱨᱮᱧ ᱨᱩᱥᱤᱠᱟ ᱥᱤᱛᱟᱹᱨᱟᱱᱤ ᱦᱟᱸᱥᱫᱟ᱾ ᱩᱱᱤ ᱴᱷᱮᱱ ᱥᱮᱨᱮᱧ ᱟᱨᱫᱟᱥ ᱫᱚᱦᱚᱭ ᱞᱟᱹᱜᱤᱫ ᱟᱯᱮ ᱦᱚᱸᱯᱮ ᱯᱷᱳᱱ ᱫᱟᱲᱮᱭᱟᱜᱼᱟ᱾ ᱯᱷᱳᱱ ᱱᱚᱢᱵᱚᱨ ᱫᱚ 03322131342᱾ ᱫᱚᱦᱲᱟ ᱛᱤᱧ ᱞᱟᱹᱭᱫᱟ, 03322131342᱾ ᱩᱪᱷᱟᱹᱱ ᱢᱩᱪᱟᱹᱫ ᱮᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾